ᱱᱤᱛᱚᱜ ᱫᱚ ᱢᱤᱫᱴᱟᱝ ᱯᱩᱛᱷᱤ ᱵᱚᱱ ᱩᱰᱷᱟᱹᱣᱟ᱾ ᱱᱤᱛᱚᱜ ᱫᱚ ᱢᱤᱫᱴᱟᱝ ᱯᱩᱛᱷᱤ ᱵᱚᱱ ᱩᱰᱷᱟᱹᱣᱟ, ᱚᱠᱨᱟᱲ᱾ ᱱᱚᱣᱟ ᱫᱚ ᱜᱟᱢᱟᱢ ᱠᱟᱱᱟ᱾ ᱚᱱᱚᱞᱤᱭᱟᱹ ᱫᱚ ᱦᱩᱭᱩᱜ ᱠᱟᱱᱟ ᱠᱤᱱ ᱥᱩᱨᱮᱥ ᱦᱮᱢᱵᱨᱚᱢ ᱛᱤᱠᱤᱱ᱾ ᱥᱩᱨᱮᱥ ᱦᱮᱢᱵᱨᱚᱢ ᱜᱚᱢᱠᱮ ᱛᱤᱠᱤᱱ ᱤᱧ ᱱᱮᱦᱚᱨ ᱠᱤᱱᱟ, ᱫᱮᱞᱟ ᱟᱹᱵᱤᱱ ᱩᱥᱩᱞ ᱯᱤᱸᱰᱟᱹ ᱥᱮᱫ ᱥᱮᱴᱮᱨᱚᱜ ᱵᱤᱱ ᱛᱟᱵᱚᱱ᱾ ᱱᱤᱛᱚᱜ ᱨᱮᱱ ᱡᱟᱦᱟᱸᱭ ᱯᱮᱲᱟ ᱠᱚ ᱛᱟᱵᱚᱱ ᱢᱮᱱᱟᱜ ᱠᱚᱣᱟ ᱟᱨ ᱡᱟᱦᱟᱸᱭ ᱜᱟᱞᱚᱪᱤᱭᱟᱹ ᱛᱟᱵᱚᱱ ᱢᱟᱱᱚᱛᱟᱱ ᱨᱟᱢᱨᱟᱭ ᱢᱟᱹᱡᱷᱤ ᱛᱤᱠᱤᱱ ᱤᱧ ᱱᱮᱦᱚᱨ ᱠᱤᱱᱟ, ᱱᱩᱠᱤᱱᱟᱜ ᱯᱩᱛᱷᱤ, ᱡᱟᱦᱟᱸ ᱜᱟᱢᱟᱢ ᱯᱩᱛᱷᱤ, ᱥᱩᱨᱮᱥ ᱦᱮᱢᱵᱨᱚᱢ ᱛᱤᱠᱤᱱᱟᱜ ᱚᱠᱨᱟᱲ, ᱚᱱᱟ ᱠᱤᱱ ᱩᱰᱷᱟᱹᱣ ᱛᱟᱵᱚᱱᱟ᱾ ᱫᱟᱥᱢᱟᱛ ᱢᱩᱨᱢᱩᱧ ᱱᱮᱦᱚᱨ ᱠᱤᱱᱟ, ᱦᱟᱞᱮ ᱜᱮ ᱪᱟᱨᱦᱚ ᱨᱟᱠᱟᱵ ᱠᱟᱱ ᱟᱹᱠᱤᱱᱟᱜ ᱱᱟᱣᱟ ᱱᱟᱣᱟ ᱯᱩᱛᱷᱤ ᱟᱨ ᱩᱫᱽᱜᱟᱹᱜ ᱠᱟᱱ ᱟᱭᱢᱟ ᱱᱟᱣᱟ ᱱᱟᱣᱟ ᱠᱟᱹᱦᱱᱤ ᱥᱚᱨᱮᱥ ᱥᱚᱨᱮᱥ ᱠᱷᱚᱱ ᱥᱚᱨᱮᱥᱟᱜ ᱠᱤᱱ ᱥᱤᱨᱡᱟᱹᱣᱮᱫ ᱛᱟᱵᱚᱣᱟ ᱢᱟᱱᱚᱛᱟᱱ ᱫᱟᱥᱢᱟᱛ ᱢᱩᱨᱢᱩ ᱛᱤᱠᱤᱱ᱾ ᱩᱱᱠᱤᱱ ᱦᱚᱸ ᱱᱤᱭᱟᱹ ᱥᱮᱨᱢᱟ ᱱᱚᱣᱟ 100 ᱚᱱᱚᱞᱤᱭᱟᱹ ᱵᱷᱤᱛᱤᱨ ᱨᱮ ᱢᱤᱫ ᱚᱱᱚᱞᱤᱭᱟᱹ ᱦᱤᱥᱟᱹᱵ ᱛᱮ ᱵᱟᱪᱷᱚᱱ ᱟᱠᱟᱱᱟ, ᱩᱱᱠᱤᱱ ᱦᱚᱸᱵᱚᱱ ᱥᱤᱨᱯᱟᱹᱭᱮᱫ ᱠᱤᱱᱟ᱾ ᱱᱮᱦᱚᱨ ᱠᱚ ᱛᱟᱵᱚᱱᱟᱹᱧ, ᱩᱥᱟᱹᱨᱟ ᱫᱷᱟᱨᱟ ᱢᱟ ᱥᱟᱨᱴᱤᱯᱷᱤᱠᱮᱴ ᱛᱟᱵᱚᱱ ᱟᱹᱜᱩᱭ ᱯᱮ᱾ ᱫᱟᱥᱢᱟᱛ ᱢᱩᱨᱢᱩ, ᱟᱞᱚᱯᱮ ᱵᱤᱞᱚᱢᱟ, ᱟᱹᱰᱤ ᱩᱥᱟᱹᱨᱟᱭ ᱛᱟᱵᱚᱱ ᱯᱮ᱾ ᱟᱭᱢᱟ ᱥᱟᱨᱦᱟᱣ ᱢᱟᱱᱚᱛᱟᱱ ᱫᱟᱥᱢᱟᱛ ᱢᱩᱨᱢᱩ, ᱟᱢᱟᱜ ᱠᱚᱞᱚᱢ ᱥᱩᱝᱜᱟᱹ ᱱᱚᱝᱠᱟ ᱜᱮ ᱞᱟᱲᱟᱣ ᱟᱠᱟ ᱛᱟᱦᱮᱸ ᱠᱚᱜ ᱢᱟ, ᱡᱷᱟᱨᱱᱟ ᱫᱟᱜ ᱞᱮᱠᱟ ᱡᱷᱤᱨᱚ ᱡᱷᱚᱨᱚ ᱡᱮ ᱞᱤᱸᱜᱤ ᱟᱠᱟ ᱛᱟᱦᱮᱸ ᱠᱚᱜ ᱢᱟ, ᱟᱨ ᱚᱸᱰᱮ ᱠᱷᱚᱱ ᱜᱮ ᱵᱮᱱᱟᱣ ᱨᱟᱠᱟᱵ ᱢᱮ, ᱠᱤᱥᱟᱹᱬ ᱢᱮ ᱥᱟᱱᱛᱟᱲᱟᱜ ᱱᱚᱣᱟ ᱯᱟᱹᱨᱥᱤ, ᱱᱚᱣᱟ ᱥᱟᱶᱦᱮᱫ᱾ ᱟᱭᱢᱟ ᱥᱟᱨᱦᱟᱣ᱾ ᱱᱤᱭᱟᱹ ᱛᱟᱭᱚᱢ ᱤᱧ ᱱᱮᱣᱛᱟᱭᱟ ᱢᱟᱱᱚᱛᱟᱱ ᱴᱷᱟᱹᱠᱩᱨ ᱫᱟᱥ ᱢᱩᱨᱢᱩ᱾ ᱴᱷᱟᱹᱠᱩᱨ ᱫᱟᱥ ᱢᱩᱨᱢᱩ, ᱴᱷᱟᱹᱠᱩᱨ ᱫᱟᱥ ᱢᱩᱨᱢᱩ, ᱦᱟᱸᱥᱫᱟᱜ ᱫᱚ ᱵᱟᱝᱟ, SBI᱾ 100 ᱚᱱᱚᱞᱤᱭᱟᱹ ᱠᱚ ᱡᱟᱦᱟᱸᱭ ᱵᱚᱱ ᱥᱟᱨᱦᱟᱣ ᱠᱚᱣᱟ, ᱚᱱᱟ ᱵᱚᱱ ᱥᱟᱨᱦᱟᱣ ᱤᱫᱤ ᱠᱚᱣᱟ, ᱪᱤᱠᱟᱹᱛᱮ ᱟᱹᱰᱤᱜᱟᱱ ᱚᱠᱛᱚ ᱛᱟᱵᱚᱱ ᱞᱟᱹᱠᱛᱤᱜᱼᱟ ᱱᱟᱦᱟᱜ ᱩᱱ ᱡᱚᱦᱚᱜ᱾ ᱱᱤᱛᱚᱜ ᱤᱧ ᱦᱚᱦᱚ ᱟᱹᱠᱤᱱᱟ ᱢᱟᱱᱚᱛᱟᱱ ᱢᱚᱦᱮᱥᱣᱚᱨ ᱥᱚᱨᱮᱱ, ᱡᱟᱦᱟᱸᱭ ᱫᱚ ᱱᱤᱭᱟᱹ ᱥᱮᱨᱢᱟ ᱨᱤᱱ ᱥᱚᱨᱮᱥ ᱠᱷᱚᱱ ᱥᱚᱨᱮᱥ ᱚᱱᱚᱞᱤᱭᱟᱹ ᱠᱟᱱᱟ ᱠᱤᱱ ᱟᱨ ᱥᱟᱦᱤᱛᱛᱚ ᱮᱠᱟᱰᱮᱢᱤ ᱨᱤᱱ ᱥᱤᱨᱯᱟᱹ ᱟᱢᱮᱴᱤᱭᱟᱹ ᱦᱚᱸ ᱠᱟᱱᱟ ᱠᱤᱱ᱾ ᱟᱫᱚ ᱱᱚᱜᱼᱚᱭ 100 ᱚᱱᱚᱞᱤᱭᱟᱹ ᱵᱷᱤᱛᱤᱨ ᱠᱷᱚᱱ ᱩᱱᱠᱤᱱ ᱵᱚᱱ ᱥᱟᱨᱦᱟᱣ ᱠᱤᱱᱟ᱾ ᱱᱮᱦᱚᱨ ᱠᱤᱱᱟᱹᱧ ᱢᱟᱱᱚᱛᱟᱱ ᱢᱚᱦᱮᱥᱣᱚᱨ ᱥᱚᱨᱮᱱ ᱜᱚᱢᱠᱮ ᱛᱟᱹᱠᱤᱱ, ᱢᱟ ᱟᱹᱵᱤᱱ ᱫᱮᱞᱟ ᱱᱚᱣᱟ ᱩᱥᱩᱞ ᱯᱤᱸᱰᱟᱹ ᱥᱮᱫ ᱥᱮᱴᱮᱨᱚᱜ ᱵᱤᱱ ᱛᱟᱵᱚᱱ, ᱩᱥᱟᱹᱨᱟ ᱫᱷᱟᱨᱟ ᱦᱤᱡᱩᱜ ᱵᱤᱱ ᱛᱟᱵᱚ᱾ ᱢᱚᱦᱮᱥᱣᱚᱨ ᱥᱚᱨᱮᱱ ᱛᱟᱹᱠᱤᱱᱟᱜ ᱡᱟᱦᱟᱸ ᱯᱩᱛᱷᱤ ᱥᱤᱠᱤᱛ ᱥᱟᱶᱛᱟ ᱨᱮ ᱟᱸᱫᱷᱟ ᱢᱟᱹᱱᱢᱤ, ᱟᱫᱚ ᱩᱱᱠᱤᱱᱟᱜ ᱡᱟᱦᱟᱸ ᱯᱩᱛᱷᱤ ᱠᱤᱱ ᱚᱞ ᱞᱮᱫᱼᱟ, ᱚᱱᱟ ᱯᱩᱛᱷᱤ ᱠᱷᱚᱱ ᱜᱮ ᱟᱹᱠᱤᱱ ᱫᱚ ᱥᱟᱦᱤᱛᱭᱚ ᱮᱠᱟᱰᱮᱢᱤ ᱨᱤᱱᱤᱡ ᱥᱤᱨᱯᱟᱹ ᱠᱤᱱ ᱧᱟᱢ ᱟᱠᱟᱫᱼᱟ᱾ ᱟᱨ ᱟᱹᱰᱤ ᱨᱟᱹᱥᱠᱟᱹ ᱨᱮᱱᱟᱜ ᱠᱟᱛᱷᱟ, ᱨᱟᱢᱨᱟᱡᱽ ᱚᱯᱮᱨᱟ ᱩᱱᱠᱤᱱᱟᱜ ᱯᱩᱛᱷᱤ ᱱᱤᱭᱟᱹ ᱥᱮᱨᱢᱟ ᱯᱟᱞᱮᱫ ᱮ ᱚᱱᱟᱭ ᱰᱨᱟᱢᱟ ᱟᱠᱟᱨ ᱛᱮ ᱚᱱᱟᱭ ᱫᱮᱠᱷᱟᱣ ᱥᱚᱫᱚᱨ ᱞᱟᱹᱜᱤᱫ, ᱟᱨ ᱜᱚᱴᱟ ᱚᱱᱟ ᱯᱟᱞᱮ ᱯᱟᱥᱱᱟᱜ ᱠᱟᱱᱟ᱾ ᱟᱫᱚ ᱟᱞᱯᱚ ᱜᱟᱶᱛᱟ ᱯᱟᱦᱴᱟ ᱠᱷᱚᱱ ᱥᱟᱭ ᱥᱟᱭ ᱥᱟᱨᱦᱟᱣ᱾ ᱢᱟ ᱟᱹᱵᱤᱱ ᱵᱚᱱ ᱪᱟᱞ ᱟᱹᱵᱤᱱ ᱠᱟᱱᱟ᱾ ᱱᱤᱛᱚᱜ ᱫᱚ ᱡᱚᱛᱚ ᱠᱷᱚᱱ ᱯᱩᱨᱩᱫᱷᱩᱞ ᱜᱚᱢᱠᱮ ᱚᱱᱚᱞᱤᱭᱟᱹ ᱛᱟᱵᱚᱱ ᱢᱟᱱᱚᱛᱟᱱ ᱚᱨᱡᱩᱱ ᱪᱚᱨᱚᱱ ᱦᱮᱢᱵᱨᱚᱢ, ᱰᱚᱠᱴᱚᱨ ᱚᱨᱡᱩᱱ ᱪᱚᱨᱚᱱ ᱦᱮᱢᱵᱨᱚᱢ ᱛᱤᱠᱤᱱᱤᱧ ᱱᱮᱦᱚᱨ ᱠᱤᱱᱟ᱾ ᱥᱮᱴᱮᱨ ᱟᱠᱟᱱ ᱠᱷᱟᱱ ᱵᱤᱱ ᱫᱮᱞᱟ ᱩᱥᱩᱞ ᱯᱤᱸᱰᱟᱹ ᱥᱮᱫ ᱥᱮᱴᱮᱨᱚᱜ ᱵᱤᱱ ᱛᱟᱵᱚᱱ, ᱩᱱᱠᱤᱱ ᱢᱟᱹᱱ ᱵᱚᱱ ᱮᱢᱟ ᱠᱤᱱᱟ᱾ ᱟᱫᱚ ᱜᱟᱞᱢᱟᱨᱟᱣ ᱦᱩᱭ ᱞᱮᱱ ᱛᱟᱦᱮᱸᱫ, ᱥᱮᱴᱮᱨᱚᱜ ᱠᱟᱛᱷᱟ ᱠᱤᱱ, ᱯᱟᱞᱮ ᱦᱚᱲᱢᱚ ᱠᱚ ᱴᱷᱤᱠ ᱵᱟᱝᱛᱮ ᱩᱱᱠᱤᱱ ᱵᱟᱹᱠᱤᱱ ᱥᱮᱴᱮᱨ ᱫᱟᱲᱮ ᱠᱟᱣᱟ᱾ ᱱᱤᱭᱟᱹ ᱛᱟᱭᱚᱢ ᱫᱚ ᱱᱮᱦᱚᱨ ᱠᱤᱱᱟᱹᱧ ᱚᱨᱡᱩᱱ ᱢᱩᱨᱢᱩ ᱠᱩᱞᱜᱤ, ᱚᱨᱡᱩᱱ ᱢᱩᱨᱢᱩ ᱠᱩᱞᱜᱤ, ᱡᱟᱦᱟᱸᱭ ᱫᱚ ᱢᱟᱪᱮᱫ ᱠᱟᱱᱟ ᱠᱤᱱ ᱛᱟᱵᱚ, ᱟᱹᱰᱤ ᱟᱭᱢᱟ ᱯᱩᱛᱷᱤ ᱠᱤᱱ ᱚᱞ ᱟᱠᱟᱫᱼᱟ᱾ ᱵᱚᱦᱚᱲᱫᱟ ᱨᱤᱱ ᱥᱮᱴᱮᱨ ᱠᱟᱱᱟ ᱵᱤᱱ, ᱢᱟ ᱱᱚᱛᱮ ᱪᱮᱛᱟᱱ ᱥᱮᱫ ᱦᱤᱡᱩᱜ ᱵᱤᱱ ᱛᱟᱵᱚᱱ᱾ ᱚᱨᱡᱩᱱ ᱢᱩᱨᱢᱩ ᱱᱟᱛᱮ ᱪᱮᱛᱟᱱ ᱥᱮᱫ ᱨᱮ ᱢᱮᱱᱟᱜ ᱠᱤᱱᱟ, ᱪᱚᱞᱚ ᱥᱩᱨ ᱥᱮᱫ ᱥᱮᱴᱮᱨᱚᱜ ᱵᱤᱱ᱾ ᱱᱩᱠᱤᱱ ᱫᱚ ᱡᱟᱦᱟᱸ ᱚᱞ ᱯᱟᱲᱦᱟᱜ ᱠᱟᱱᱟ ᱵᱚᱱ, ᱟᱥᱮᱠᱟ ᱨᱮᱱᱟᱜ ᱡᱟᱦᱟᱸ ᱛᱤᱱᱟᱹᱜ ᱠᱳᱨᱥ ᱵᱩᱦᱤ, ᱟᱹᱰᱤ ᱥᱮᱫᱟᱭ ᱠᱷᱚᱱ ᱱᱩᱠᱤᱱ ᱫᱚᱠᱤᱱ ᱚᱞ ᱟᱹᱜᱩ ᱟᱠᱟᱫ ᱛᱟᱵᱚᱣᱟ᱾ ᱟᱨ ᱱᱩᱠᱤᱱ ᱜᱮ, ᱱᱩᱠᱤᱱ ᱢᱤᱫᱴᱟᱝ ᱚᱱᱚᱞᱤᱭᱟᱹ, ᱱᱚᱝᱠᱟᱱ ᱚᱱᱚᱞᱤᱭᱟᱹ ᱠᱟᱱᱟ ᱠᱤᱱ, ᱫᱷᱟᱹᱨᱛᱤ ᱫᱷᱩᱲᱤ ᱨᱮᱱ ᱚᱱᱚᱞᱤᱭᱟᱹ᱾ ᱱᱤᱛ ᱦᱟᱹᱵᱤᱡ ᱟᱭᱢᱟ ᱯᱩᱛᱷᱤ ᱪᱷᱟᱯᱟ ᱠᱟᱛᱮ ᱡᱟᱦᱟᱸᱭ ᱜᱤᱫᱽᱨᱟᱹ ᱠᱚᱠᱚ ᱚᱞᱚᱜ ᱠᱟᱱ ᱛᱟᱵᱚᱣᱟ, ᱪᱮᱫᱚᱜ ᱠᱟᱱ ᱛᱟᱵᱚᱣᱟ ᱠᱚ ᱚᱞ ᱪᱤᱠᱤᱛᱮ, ᱱᱩᱠᱤᱱᱟᱜ ᱯᱩᱛᱷᱤ ᱜᱮ ᱯᱟᱞᱮᱫ ᱰᱷᱮᱨ ᱫᱚ ᱯᱟᱲᱦᱟᱣ ᱠᱟᱛᱮ ᱵᱚᱱ ᱚᱞ ᱪᱮᱫᱮᱜᱼᱟ᱾ ᱟᱭᱢᱟ ᱥᱟᱨᱦᱟᱣ ᱟᱹᱵᱤᱱ ᱦᱚᱸ᱾ ᱱᱤᱭᱟᱹ ᱛᱟᱭᱚᱢ ᱤᱧ ᱦᱚᱦᱚᱣᱟᱠᱤᱱᱟ ᱢᱟᱹᱱᱤᱡ ᱟᱹᱨᱥᱩ ᱦᱟᱸᱥᱫᱟ᱾ ᱟᱹᱨᱥᱩ ᱦᱟᱸᱥᱫᱟ, ᱱᱩᱠᱤᱱ ᱦᱚᱸ ᱟᱹᱰᱤ ᱥᱚᱨᱮᱥ ᱠᱷᱚᱱ ᱥᱚᱨᱮᱥ ᱚᱱᱚᱞᱤᱭᱟᱹ ᱠᱟᱱ ᱛᱟᱵᱚᱣᱟ ᱠᱤᱱ᱾ ᱱᱚᱣᱟ ᱪᱷᱟᱢᱰᱟ ᱠᱷᱚᱱ ᱦᱚᱸ ᱩᱱᱠᱤᱱ ᱦᱚᱸᱵᱚᱱ ᱥᱟᱨᱦᱟᱣ ᱥᱤᱨᱯᱟᱹ ᱟᱠᱟᱫ ᱠᱤᱱᱟ᱾ ᱟᱹᱠᱤᱱᱟᱜ ᱚᱱᱚᱞ ᱡᱷᱟᱨᱱᱟ ᱠᱷᱚᱱ ᱫᱤᱱ ᱜᱮ ᱥᱮᱛᱮᱧ ᱚᱰᱚᱠᱚᱜ ᱠᱟᱱᱟ᱾ ᱟᱹᱰᱤ ᱞᱮᱠᱟᱱ ᱥᱟᱶᱦᱮᱫ, ᱟᱹᱰᱤ ᱞᱮᱠᱟᱱ ᱚᱱᱚᱬᱦᱮ, ᱟᱹᱰᱤ ᱞᱮᱠᱟᱱ ᱠᱟᱹᱦᱱᱤ, ᱟᱹᱰᱤ ᱞᱮᱠᱟᱱ ᱠᱟᱛᱷᱟ᱾ ᱡᱚᱛᱚ ᱠᱟᱛᱷᱟ ᱠᱟᱹᱦᱱᱤ, ᱡᱚᱛᱚ ᱥᱚᱨᱮᱥ ᱚᱱᱚᱬᱦᱮ ᱟᱹᱰᱤ ᱜᱮ ᱡᱟᱹᱢᱵᱤᱨ ᱵᱤᱞᱤ ᱞᱮᱠᱟ ᱜᱟᱵᱮᱭᱟᱱ ᱛᱟᱹᱠᱤᱱᱟ᱾ ᱟᱫᱚ ᱟᱹᱵᱤᱱ ᱦᱚᱸ ᱱᱚᱜᱼᱚᱭ 100 ᱥᱮᱨᱢᱟ ᱢᱟᱱᱟᱣ ᱚᱠᱛᱚ ᱨᱮ ᱟᱹᱰᱤ ᱥᱟᱭ ᱥᱟᱭ ᱥᱟᱨᱦᱟᱣ ᱞᱮ ᱪᱟᱞᱟᱵᱤᱱ ᱠᱟᱱᱟ᱾ ᱱᱤᱛᱚᱜ ᱫᱚ ᱵᱟᱜᱽᱨᱟᱭ ᱪᱚᱨᱚᱬ ᱦᱮᱢᱵᱨᱚᱢ, ᱚᱱᱚᱞᱤᱭᱟᱹ ᱵᱟᱜᱽᱨᱟᱭ ᱪᱚᱨᱚᱬ ᱦᱮᱢᱵᱨᱚᱢ ᱛᱤᱠᱤᱱᱤᱧ ᱱᱮᱦᱚᱨ ᱠᱤᱱᱟ, ᱢᱟ ᱟᱹᱵᱤᱱ ᱱᱚᱛᱮ ᱩᱥᱩᱞ ᱯᱤᱸᱰᱟᱹ ᱥᱮᱫ ᱥᱮᱴᱮᱨᱚᱜ ᱵᱤᱱ ᱛᱟᱵᱚᱱ᱾ ᱢᱟᱱᱚᱛᱟᱱ ᱵᱟᱜᱽᱨᱟᱭ ᱪᱚᱨᱚᱬ ᱦᱮᱢᱵᱨᱚᱢ, ᱱᱩᱠᱤᱱ ᱦᱚᱸ ᱟᱹᱰᱤ ᱥᱚᱨᱮᱥ ᱚᱱᱚᱞᱤᱭᱟᱹ ᱠᱟᱱᱟ ᱠᱤᱱ᱾ ᱠᱷᱟᱹᱞᱤ ᱚᱱᱚᱞᱤᱭᱟᱹ ᱥᱩᱢᱩᱝ ᱫᱚ ᱵᱟᱝᱟ, ᱱᱩᱠᱤᱱ ᱫᱚ ᱚᱞ ᱪᱤᱠᱤ ᱦᱚᱸᱠᱤᱱ ᱪᱷᱟᱲᱟᱣᱟ ᱟᱨ ᱱᱩᱠᱤᱱ ᱫᱚ ᱤᱛᱩᱱ ᱟᱥᱲᱟ ᱦᱚᱸᱠᱤᱱ ᱛᱮᱭᱟᱨ ᱟᱠᱟᱫᱼᱟ, ᱡᱟᱦᱟᱸ ᱫᱚ ᱥᱟᱱᱛᱟᱲ ᱢᱚᱰᱮᱞ ᱚᱞ ᱤᱛᱩᱱ ᱟᱥᱲᱟ᱾ ᱢᱟᱱᱚᱛᱟᱱ ᱵᱟᱜᱽᱨᱟᱭ ᱪᱚᱨᱚᱬ ᱦᱮᱢᱵᱨᱚᱢ ᱛᱤᱠᱤᱱᱤᱧ ᱱᱮᱦᱚᱨ ᱠᱤᱱᱟ, ᱟᱹᱵᱤᱱ ᱡᱩᱫᱤ ᱵᱤᱱ ᱥᱮᱴᱮᱨ ᱟᱠᱟᱱᱟ, ᱫᱮᱞᱟ ᱩᱥᱩᱞ ᱯᱤᱸᱰᱟᱹ ᱥᱮᱫ ᱥᱮᱴᱮᱨᱚᱜ ᱵᱤᱱ ᱛᱟᱵᱚ᱾ ᱱᱤᱭᱟᱹ ᱛᱟᱭᱚᱢ ᱫᱚᱧ ᱱᱮᱦᱚᱨ ᱠᱤᱱᱟ ᱢᱟᱹᱱᱤᱡ ᱵᱮᱞᱟ ᱢᱩᱨᱢᱩ᱾ ᱵᱮᱞᱟ ᱢᱩᱨᱢᱩ ᱛᱤᱠᱤᱱᱤᱧ ᱱᱮᱦᱚᱨ ᱠᱤᱱᱟ, ᱢᱟ ᱟᱹᱵᱤᱱ ᱦᱚᱸ ᱫᱮᱞᱟ ᱱᱚᱣᱟ ᱩᱥᱩᱞ ᱯᱤᱸᱰᱟᱹ ᱥᱮᱫ ᱥᱮᱴᱮᱨᱚᱜ ᱵᱤᱱ ᱛᱟᱵᱚᱱ᱾ ᱵᱮᱞᱟ ᱢᱩᱨᱢᱩ ᱛᱤᱠᱤᱱᱤᱧ ᱱᱮᱦᱚᱨ ᱵᱤᱱᱟ, ᱢᱟ ᱥᱮᱴᱮᱨ ᱟᱠᱟᱱᱟ ᱵᱤᱱᱤᱧ ᱵᱟᱰᱟᱭᱟ᱾ ᱵᱮᱞᱟ ᱢᱩᱨᱢᱩ ᱫᱚ ᱛᱮᱦᱮᱧ ᱱᱟᱦᱟᱜ ᱟᱡ ᱨᱤᱱ ᱠᱩᱲᱤ ᱯᱟᱹᱨᱭᱟᱹ ᱴᱤᱢ ᱟᱹᱜᱩ ᱠᱟᱛᱮ ᱥᱮᱴᱮᱨ ᱟᱠᱟᱱᱟᱭ᱾ ᱟᱹᱰᱤ ᱢᱟᱨᱟᱝ ᱚᱱᱚᱞᱤᱭᱟᱹ ᱦᱚᱸ ᱠᱟᱱᱟᱭ᱾ ᱟᱨ ᱱᱤᱭᱟᱹ ᱯᱚᱨᱮ, ᱱᱤᱭᱟᱹ ᱛᱟᱭᱚᱢ ᱛᱟᱭᱚᱢ ᱠᱷᱟᱱ ᱜᱮ ᱱᱟᱜ ᱠᱩᱲᱤ ᱠᱚ ᱟᱠᱷᱲᱟ ᱢᱮᱥᱟ ᱠᱟᱛᱮ ᱠᱩᱲᱤ ᱠᱚ ᱥᱟᱞᱟᱜ ᱥᱟᱶᱛᱮ ᱯᱟᱹᱨᱭᱟᱹ ᱱᱟᱜ ᱠᱤᱱ ᱫᱮᱠᱷᱟᱣ ᱥᱚᱫᱚᱨ ᱟᱵᱚᱱᱟ᱾ ᱱᱮᱦᱚᱨ ᱠᱤᱱᱟᱹᱧ ᱵᱮᱞᱟ ᱢᱩᱨᱢᱩ ᱛᱤᱠᱤᱱ, ᱢᱟ ᱟᱹᱵᱤᱱ ᱫᱮᱞᱟ ᱥᱮᱴᱮᱨᱚᱜ ᱵᱤᱱ ᱛᱟᱵᱚᱱ᱾ ᱤᱱᱟᱹ ᱛᱟᱭᱚᱢ ᱛᱮ ᱱᱮᱦᱚᱨ ᱠᱤᱱᱟᱹᱧ ᱵᱤᱨᱭᱟᱹ ᱪᱚᱨᱚᱬ ᱴᱩᱰᱩ ᱛᱤᱠᱤᱱ᱾ ᱵᱤᱨᱭᱟᱹ ᱪᱚᱨᱚᱬ ᱴᱩᱰᱩ, ᱱᱩᱠᱤᱱ ᱦᱚᱸ ᱟᱹᱰᱤ ᱥᱚᱨᱮᱥ ᱚᱱᱚᱞᱤᱭᱟᱹ ᱠᱟᱱᱟ ᱠᱤᱱ᱾ ᱢᱟ ᱟᱹᱵᱤᱱ ᱦᱚᱧ ᱱᱮᱦᱚᱨ ᱵᱤᱱᱟ, ᱫᱮᱞᱟ ᱱᱚᱣᱟ ᱩᱥᱩᱞ ᱯᱤᱸᱰᱟᱹ ᱛᱮ ᱥᱮᱴᱮᱨᱚᱜ ᱵᱤᱱ ᱛᱟᱵᱚᱱ᱾ ᱟᱪᱪᱷᱟ, ᱵᱮᱞᱚ ᱢᱩᱨᱢᱩ ᱛᱤᱠᱤᱱᱤᱧ ᱱᱮᱦᱚᱨ ᱠᱤᱱᱟ, ᱥᱮᱴᱮᱨ ᱠᱟᱱᱟ ᱠᱤᱱ᱾ ᱢᱟ ᱟᱹᱵᱤᱱ ᱱᱚᱛᱮ ᱥᱟᱢᱟᱝ ᱥᱮᱫ ᱦᱤᱡᱩᱜ ᱵᱤᱱ, ᱵᱮᱞᱚ ᱢᱩᱨᱢᱩ, ᱥᱟᱢᱟᱝ ᱥᱮᱫ ᱥᱮᱴᱮᱨᱚᱜ ᱵᱤᱱ᱾ ᱟᱹᱰᱤ ᱥᱚᱨᱮᱥ ᱚᱱᱚᱞᱤᱭᱟᱹ ᱠᱟᱱ ᱛᱟᱵᱚ ᱠᱤᱱ ᱱᱩᱠᱤᱱ ᱫᱚ᱾ ᱱᱩᱠᱤᱱ ᱫᱚ ᱢᱟᱪᱮᱫ ᱠᱤᱱ ᱛᱟᱦᱮᱸ ᱠᱟᱱᱟ ᱟᱨ ᱱᱤᱛᱚᱜ ᱫᱚᱠᱤᱱ ᱡᱤᱨᱟᱹᱣ ᱠᱟᱱᱟ᱾ ᱮᱱᱦᱚᱸ ᱟᱹᱠᱤᱱᱟᱜ ᱚᱱᱚᱞ ᱡᱷᱟᱨᱱᱟ ᱚᱱᱠᱟ ᱜᱮ ᱞᱤᱸᱜᱤ ᱟᱠᱟ ᱢᱮᱱᱟᱜᱼᱟ᱾ ᱟᱥᱚᱜ ᱟᱞᱮ ᱱᱚᱝᱠᱟ ᱜᱮ ᱟᱹᱵᱤᱱᱟᱜ ᱚᱱᱚᱞ ᱡᱷᱟᱨᱱᱟ ᱞᱤᱸᱜᱤ ᱟᱠᱟ ᱛᱟᱦᱮᱸ ᱠᱚᱜ ᱢᱟ᱾ ᱱᱤᱭᱟᱹ ᱛᱟᱭᱚᱢ ᱤᱧ ᱱᱮᱦᱚᱨ ᱠᱤᱱᱟ ᱢᱟᱱᱚᱛᱟᱱ ᱵᱤᱨᱭᱟᱹ ᱪᱚᱨᱚᱱ ᱴᱩᱰᱩ, ᱡᱟᱦᱟᱸᱭ ᱫᱚ ᱯᱟᱨᱟᱫᱤᱯ ᱨᱮᱠᱤᱱ ᱱᱟᱞᱦᱟ, ᱢᱮᱱᱠᱷᱟᱱ ᱠᱟᱹᱢᱤ ᱫᱚᱠᱤᱱ ᱠᱟᱹᱢᱤᱭᱟ ᱚᱞᱪᱤᱠᱤ ᱨᱮᱱᱟᱜ ᱥᱚᱨᱮᱥ ᱠᱷᱚᱱ ᱥᱚᱨᱮᱥ ᱠᱟᱛᱷᱟ ᱠᱟᱹᱦᱱᱤ ᱜᱟᱵᱟᱱ᱾ ᱟᱫᱚ ᱱᱩᱠᱤᱱ ᱫᱚ ᱟᱹᱰᱤ ᱢᱟᱨᱟᱝ ᱠᱷᱚᱸᱫᱽᱨᱚᱱᱤᱭᱟᱹ ᱠᱟᱱᱟ ᱠᱤᱱ, ᱚᱠᱟ ᱥᱟᱹᱨᱤᱭᱟᱜ ᱚᱱᱟ ᱠᱤᱱ ᱯᱟᱱᱛᱮ ᱧᱟᱢᱟ᱾ ᱟᱫᱚ ᱛᱮᱦᱮᱧ ᱱᱚᱣᱟ 100 ᱥᱮᱨᱢᱟ ᱚᱞᱪᱤᱠᱤᱭᱟᱜ ᱡᱟᱱᱟᱢ ᱢᱟᱦᱟ ᱢᱟᱱᱟᱣ ᱨᱮ ᱟᱹᱵᱤᱱ ᱦᱚᱸ ᱟᱭᱢᱟ ᱥᱟᱨᱦᱟᱣ ᱥᱟᱞᱟᱜ ᱛᱮᱞᱮ, ᱢᱟᱹᱱ ᱥᱟᱞᱟᱜ ᱛᱮᱞᱮ ᱥᱟᱨᱦᱟᱣ ᱠᱮᱫ ᱵᱤᱱᱟ᱾ ᱱᱤᱭᱟᱹ ᱛᱟᱭᱚᱢ ᱤᱧ ᱱᱮᱣᱛᱟ ᱠᱤᱱᱟ ᱢᱟᱱᱚᱛᱟᱱ ᱵᱷᱤᱢᱟᱪᱚᱨᱚᱱ ᱴᱩᱰᱩ, ᱵᱷᱤᱢᱟᱪᱚᱨᱚᱱ ᱢᱟᱨᱰᱤ, ᱵᱷᱤᱢᱪᱚᱨᱚᱱ ᱢᱟᱨᱰᱤ ᱛᱤᱠᱤᱱ, ᱡᱟᱦᱟᱸᱭ ᱫᱚ ᱢᱤᱫ ᱜᱟᱭᱟᱱ ᱯᱩᱛᱷᱤ ᱨᱮᱱ ᱚᱱᱚᱞᱤᱭᱟᱹ ᱢᱟᱱᱚᱛᱟᱱ ᱵᱷᱤᱢᱟᱪᱚᱨᱚᱱ ᱢᱟᱨᱰᱤ᱾ ᱛᱮᱦᱮᱧ ᱟᱹᱰᱤ ᱥᱚᱨᱮᱥ ᱠᱷᱚᱱ ᱥᱚᱨᱮᱥ ᱠᱟᱹᱦᱱᱤ, ᱠᱷᱟᱴᱚ ᱠᱟᱹᱦᱱᱤ ᱠᱤᱱ ᱜᱟᱭᱟᱱ ᱱᱟᱦᱟᱜ ᱠᱤᱱ ᱫᱮᱠᱷᱟᱣ ᱟᱵᱚᱱᱟ᱾ ᱟᱨ ᱟᱵᱚ ᱥᱟᱢᱟᱝ ᱨᱮᱠᱤᱱ ᱥᱮᱴᱮᱨᱚᱜ ᱠᱟᱱᱟ ᱩᱱᱠᱤᱱ ᱜᱮ᱾ ᱟᱹᱰᱤ ᱪᱚᱨᱚᱠ ᱪᱚᱨᱚᱠ ᱠᱟᱹᱦᱱᱤ, ᱠᱟᱛᱷᱟ ᱠᱟᱹᱦᱱᱤ, ᱠᱷᱟᱴᱚ ᱜᱟᱭᱟᱱ ᱠᱤᱱ ᱚᱞᱟ ᱵᱷᱤᱢᱟᱪᱚᱨᱚᱱ ᱢᱟᱨᱰᱤ ᱛᱟᱹᱠᱤᱱ᱾ ᱟᱨ ᱟᱹᱵᱤᱱ ᱦᱚᱸ ᱛᱮᱦᱮᱧ ᱱᱚᱣᱟ 100 ᱥᱮᱨᱢᱟ ᱡᱟᱱᱟᱢ ᱢᱟᱦᱟ ᱨᱮ, ᱚᱞᱪᱤᱠᱤᱭᱟᱜ 100 ᱥᱮᱨᱢᱟ ᱡᱟᱱᱟᱢ ᱢᱟᱦᱟ ᱨᱮ ᱱᱚᱣᱟ ᱜᱟᱶᱛᱟ ᱯᱟᱦᱴᱟ ᱠᱷᱚᱱ ᱟᱭᱢᱟ ᱥᱟᱨᱦᱟᱣ ᱥᱟᱞᱟᱜ ᱛᱮ ᱢᱟᱹᱱ ᱞᱮ ᱪᱟᱞ ᱟᱹᱵᱤᱱ ᱠᱟᱱᱟ᱾ ᱟᱹᱵᱤᱱᱟᱜ ᱚᱱᱚᱞ ᱡᱷᱟᱨᱱᱟ ᱦᱚᱸ ᱱᱚᱝᱠᱟ ᱜᱮ ᱫᱤᱱ ᱜᱮ ᱞᱤᱸᱜᱤ ᱟᱠᱟ ᱛᱟᱦᱮᱱ ᱢᱟ᱾ ᱥᱟᱱᱛᱟᱲ ᱥᱟᱶᱦᱮᱫ ᱠᱤᱥᱟᱹᱬ ᱟᱠᱟ ᱫᱚᱦᱚᱭ ᱵᱤᱱ᱾ ᱱᱤᱭᱟᱹ ᱛᱟᱭᱚᱢ ᱫᱚ ᱱᱚᱝᱠᱟᱱᱤᱡ ᱚᱱᱚᱞᱤᱭᱟᱹᱧ ᱦᱚᱦᱚᱣᱟᱭᱟ, ᱡᱟᱦᱟᱸᱭ ᱫᱚᱢ ᱠᱩᱠᱢᱩ ᱞᱮᱠᱷᱟᱱ ᱵᱟᱢ ᱩᱭᱦᱟᱹᱨ ᱫᱟᱲᱮᱭᱟᱜᱼᱟ, ᱩᱱᱟᱹᱜ ᱰᱷᱮᱨ ᱯᱚᱛᱚᱵ ᱮ ᱚᱞ ᱟᱠᱟᱫᱼᱟ᱾ 100 ᱠᱷᱚᱱ ᱵᱟᱹᱲᱛᱤ ᱯᱚᱛᱚᱵ ᱚᱱᱚᱞᱤᱭᱟᱹ ᱫᱷᱟᱹᱨᱛᱤ ᱫᱷᱩᱲᱤ ᱨᱮᱫᱚ ᱟᱹᱰᱤ ᱠᱚᱢ ᱦᱚᱲ ᱢᱮᱱᱟᱜ ᱠᱚᱣᱟ, ᱟᱨ ᱟᱵᱚ ᱥᱟᱱᱛᱟᱲ ᱡᱟᱹᱛᱤ ᱨᱮᱫᱚ ᱢᱤᱫ ᱦᱚᱲ ᱥᱩᱢᱩᱝ ᱢᱮᱱᱟᱭᱟ, ᱩᱱᱤ ᱫᱚ ᱚᱠᱚᱭ ᱦᱚᱸ ᱵᱟᱝ ᱠᱟᱱᱟ, ᱵᱚᱭᱦᱟ ᱵᱤᱥᱱᱟᱛᱷ ᱴᱩᱰᱩ᱾ ᱟᱫᱚ ᱩᱱᱤᱧ ᱦᱚᱦᱚᱣᱟᱭᱟ, ᱦᱚᱲᱢᱚ ᱛᱤ ᱡᱟᱸᱜᱟ ᱠᱷᱟᱴᱚ ᱜᱚᱫ ᱞᱮᱱ ᱨᱮᱦᱚᱸ ᱛᱤᱥ ᱨᱮᱦᱚᱸ ᱵᱟᱭ ᱢᱮᱱ ᱟᱠᱟᱫ, "ᱤᱧᱟᱹᱜ ᱫᱚ ᱟᱹᱰᱤ ᱜᱮ ᱠᱚᱥᱴᱚ ᱢᱮᱱᱟᱜ ᱛᱤᱧᱟ, ᱤᱧ ᱫᱚ ᱯᱩᱛᱷᱤ ᱯᱟᱛᱷᱟᱢ ᱵᱟᱹᱧ ᱚᱞᱟ᱾" ᱫᱮᱭᱟ ᱨᱮ ᱠᱩᱸᱰᱨᱩᱜ ᱠᱟᱛᱮ, ᱜᱤᱫᱽᱨᱟᱹ ᱛᱮᱧ ᱠᱟᱛᱮ, ᱯᱩᱛᱷᱤ ᱯᱚᱛᱚᱵ ᱜᱚᱜ ᱠᱟᱛᱮ, ᱵᱟᱡᱟᱨ ᱵᱟᱡᱟᱨ ᱫᱚ ᱵᱟᱝᱟ, ᱟᱹᱛᱩ ᱟᱹᱛᱩ ᱫᱚ ᱵᱟᱝᱟ, ᱴᱚᱞᱟ ᱴᱚᱞᱟ ᱫᱟᱬᱟ ᱠᱟᱛᱮ ᱪᱤᱠᱤ ᱪᱷᱟᱨᱟᱣ ᱟᱠᱟᱫ, ᱯᱩᱛᱷᱤ ᱚᱞ ᱟᱠᱟᱫ, ᱩᱱᱤ ᱜᱮ ᱦᱩᱭᱩᱜ ᱠᱟᱱᱟᱭ ᱢᱟᱱᱚᱛᱟᱱ ᱵᱚᱭᱦᱟ ᱵᱤᱥᱱᱟᱛᱷ ᱴᱩᱰᱩ᱾ ᱢᱟ ᱟᱢ ᱦᱚᱸ ᱛᱮᱦᱮᱧ ᱞᱮᱠᱟᱱᱟᱜ ᱱᱚᱣᱟ ᱪᱷᱟᱢᱰᱟ ᱨᱮ ᱟᱞᱮ ᱜᱟᱶᱛᱟ ᱯᱟᱦᱴᱟ ᱠᱷᱚᱱ ᱟᱹᱰᱤ ᱜᱩᱱ ᱢᱟᱱᱟᱱ ᱥᱟᱨᱦᱟᱣ ᱥᱟᱞᱟᱜ ᱛᱮ ᱡᱟᱦᱟᱸ ᱛᱤᱱᱟᱹᱜ ᱜᱮᱞᱮ ᱠᱩᱲᱟᱹᱣ ᱟᱠᱟᱫᱼᱟ, ᱢᱟ ᱟᱢ ᱱᱚᱣᱟ ᱛᱮᱞᱮ ᱢᱟᱹᱱᱮᱫ ᱢᱮᱭᱟ᱾ 100 ᱥᱮᱨᱢᱟ ᱚᱱᱚᱞᱤᱭᱟᱹ ᱵᱷᱤᱛᱨᱤ ᱠᱷᱚᱱ ᱟᱢ ᱦᱚᱸ ᱢᱤᱫᱴᱟᱝ ᱟᱹᱰᱤ ᱥᱚᱨᱮᱥ ᱚᱱᱚᱞᱤᱭᱟᱹ ᱠᱟᱱ ᱜᱮᱭᱟᱢ᱾ ᱱᱚᱝᱠᱟ ᱜᱮ ᱟᱢᱟᱜ ᱱᱚᱱᱚᱞ ᱡᱷᱟᱨᱱᱟ ᱫᱤᱱᱟᱹᱢ ᱜᱮ ᱞᱤᱸᱜᱤ ᱟᱠᱟ ᱛᱟᱦᱮᱸ ᱠᱚᱜ ᱢᱟ᱾ ᱟᱵᱚ ᱥᱟᱱᱛᱟᱲ ᱡᱟᱹᱛᱤ ᱫᱤᱱ ᱨᱮᱱᱟᱜ ᱡᱟᱦᱟᱸ ᱟᱵᱚᱣᱟᱜ ᱱᱚᱣᱟ ᱥᱟᱶᱦᱮᱫ ᱮ ᱠᱤᱥᱟᱹᱬ ᱟᱠᱟ ᱜᱮ ᱫᱚᱦᱚᱭ ᱢᱮ᱾ ᱟᱭᱢᱟ ᱥᱟᱨᱦᱟᱣ, ᱟᱭᱢᱟ ᱥᱟᱨᱦᱟᱣ᱾ ᱱᱤᱭᱟᱹ ᱛᱟᱭᱚᱢ ᱫᱚ ᱟᱨ ᱢᱤᱫ ᱚᱱᱚᱞᱤᱭᱟᱹᱧ ᱟᱨ ᱢᱤᱫ ᱚᱱᱚᱞᱤᱭᱟᱹᱧ ᱱᱚᱰᱮ ᱪᱮᱛᱟᱱ ᱛᱮᱧ ᱦᱚᱦᱚᱭ ᱛᱟᱵᱚᱣᱟ, ᱩᱱᱤ ᱫᱚ ᱦᱩᱭᱩᱜ ᱠᱟᱱᱟ ᱵᱩᱫᱽᱨᱟᱢ ᱢᱟᱨᱰᱤ᱾ ᱢᱟ ᱟᱢ ᱦᱚᱸ ᱜᱚᱢᱠᱮ ᱱᱚᱣᱟ ᱪᱷᱟᱢᱰᱟ ᱪᱮᱛᱟᱱ ᱛᱮ ᱥᱮᱴᱮᱨᱚᱜ ᱢᱮ ᱛᱟᱵᱚᱱ, ᱵᱩᱫᱽᱨᱟᱢ ᱢᱟᱨᱰᱤ᱾ ᱟᱹᱰᱤ ᱜᱟᱹᱠᱷᱩᱲ ᱚᱱᱚᱞᱤᱭᱟᱹ ᱠᱟᱱᱟ ᱠᱤᱱ᱾ ᱟᱫᱚ ᱡᱚᱜᱚ ᱯᱟᱨᱥᱮᱛ ᱢᱟᱱᱚᱛᱟᱱ ᱥᱤᱝᱨᱟᱹᱭ ᱢᱩᱨᱢᱩ ᱛᱟᱹᱠᱤᱱᱤᱧ ᱱᱮᱦᱚᱨ ᱠᱤᱱᱟ, ᱢᱟ ᱩᱱᱠᱤᱱ ᱫᱚ ᱟᱹᱵᱤᱱ ᱥᱟᱨᱦᱟᱣ ᱠᱤᱱ ᱵᱤᱱ ᱛᱟᱵᱚᱱ᱾ ᱢᱟᱱ ᱵᱩᱫᱽᱨᱟᱢ ᱢᱟᱨᱰᱤ ᱟᱹᱰᱤ ᱥᱚᱨᱮᱥ ᱠᱷᱚᱱ ᱥᱚᱨᱮᱥ ᱚᱱᱚᱞᱤᱭᱟᱹ ᱠᱟᱱ ᱛᱟᱵᱚᱣᱟᱭ, ᱜᱟᱹᱠᱷᱩᱲ ᱚᱱᱚᱞᱤᱭᱟᱹ ᱠᱟᱱᱟᱭ᱾ ᱦᱚᱲᱢᱚ ᱡᱤᱣᱤ ᱨᱮ ᱵᱷᱮᱫᱟᱜ ᱞᱮᱠᱟᱱ ᱠᱟᱛᱷᱟ ᱠᱟᱹᱦᱱᱤ ᱚᱞᱟᱭ᱾ ᱱᱩᱭᱟᱜ ᱯᱩᱛᱷᱤᱢ ᱯᱟᱲᱦᱟᱣ ᱞᱮᱠᱷᱟᱱ ᱡᱤᱣᱤ ᱢᱚᱱᱮ ᱨᱮ ᱟᱭᱢᱟ ᱠᱩᱠᱢᱩ, ᱟᱭᱢᱟ ᱵᱩᱠᱲᱩ ᱞᱮᱠᱟᱢ ᱵᱩᱡᱷᱟᱹᱣ ᱜᱚᱫᱟ᱾ ᱢᱟᱱᱚᱛᱟᱱ ᱵᱩᱫᱽᱨᱟᱢ ᱢᱟᱨᱰᱤ, ᱟᱢ ᱦᱚᱸ ᱛᱮᱦᱮᱧ ᱱᱚᱜᱼᱚᱭ 100 ᱥᱮᱨᱢᱟ ᱡᱟᱱᱟᱢ ᱢᱟᱦᱟ ᱨᱮ, ᱚᱞ ᱪᱤᱠᱤᱭᱟᱜ 100 ᱥᱮᱨᱢᱟ ᱡᱟᱱᱟᱢ ᱢᱟᱦᱟ ᱨᱮ ᱟᱢ ᱦᱚᱸ ᱟᱹᱰᱤ ᱜᱩᱱ ᱢᱟᱱᱟᱱ ᱥᱟᱨᱦᱟᱣ ᱥᱟᱞᱟᱜ ᱛᱮ ᱱᱚᱜᱼᱚᱭ ᱢᱟᱹᱱ ᱞᱮ ᱪᱟᱞᱟᱢ ᱠᱟᱱᱟ, 100 ᱥᱮᱨᱢᱟ ᱚᱱᱚᱞᱤᱭᱟᱹ ᱨᱮᱱᱟᱜ ᱢᱟᱹᱱ᱾ ᱟᱢ ᱴᱷᱮᱱ ᱠᱷᱚᱱ ᱞᱮ ᱟᱥᱚᱜᱼᱟ, ᱱᱚᱝᱠᱟ ᱜᱮ ᱱᱚᱱᱚᱞ ᱡᱷᱟᱨᱱᱟ ᱟᱢ ᱦᱚᱸ ᱛᱚᱸᱜᱮ ᱟᱠᱟ ᱫᱚᱦᱚᱭ ᱛᱟᱵᱚᱱ ᱢᱮ ᱟᱨ ᱥᱟᱱᱛᱟᱲ ᱥᱟᱶᱦᱮᱫ ᱠᱤᱥᱟᱹᱬ ᱟᱠᱟ ᱫᱚᱦᱚᱭ ᱢᱮ᱾ ᱱᱤᱛᱚᱜᱟᱜ ᱥᱟᱨᱦᱟᱣ ᱪᱟᱞ ᱫᱚ ᱱᱮᱰᱮ ᱜᱤᱧ ᱛᱷᱩᱠᱟᱹᱢ ᱦᱟᱛᱟᱲᱟ᱾ ᱟᱨ ᱢᱤᱫ ᱯᱩᱛᱷᱤ ᱢᱤᱫᱴᱟᱝ ᱩᱰᱷᱟᱹᱣ ᱨᱮᱱᱟᱜ ᱢᱮᱱᱟᱜᱼᱟ᱾ ᱱᱚᱣᱟ ᱯᱩᱛᱷᱤ ᱫᱚ ᱠᱤᱱ ᱚᱞ ᱟᱠᱟᱫ ᱨᱩᱭᱦᱟᱹ ᱢᱟᱨᱰᱤ ᱛᱤᱠᱤᱱ᱾ ᱟᱫᱚ ᱨᱩᱭᱦᱟᱹ ᱢᱟᱨᱰᱤ ᱛᱤᱠᱤᱱᱤᱧ ᱱᱮᱦᱚᱨ ᱠᱤᱱᱟ, ᱟᱹᱵᱤᱱ ᱫᱮᱞᱟ ᱱᱚᱣᱟ ᱩᱥᱩᱞ ᱯᱤᱸᱰᱟᱹ ᱥᱮᱫ ᱥᱮᱴᱮᱨᱚᱜ ᱵᱤᱱ ᱛᱟᱵᱚᱱ᱾ ᱟᱹᱠᱤᱱᱟᱜ ᱵᱳᱭ ᱨᱮᱱᱟᱜ ᱧᱩᱛᱩᱢ ᱦᱩᱭᱩᱜ ᱠᱟᱱᱟ ᱜᱟᱞᱟᱝ ᱜᱩᱞᱟᱹᱪᱤ᱾ ᱜᱟᱞᱟᱝ ᱜᱩᱞᱟᱹᱪᱤ ᱠᱤᱱ ᱚᱞ ᱟᱠᱟᱫᱼᱟ᱾ ᱜᱟᱞᱟᱝ ᱜᱩᱞᱟᱹᱪᱤ᱾ ᱟᱫᱚ ᱨᱩᱭᱦᱟᱹ ᱢᱟᱨᱰᱤ ᱛᱤᱠᱤᱱ ᱫᱚ ᱟᱹᱰᱤ ᱥᱚᱨᱮᱥ ᱠᱷᱚᱱ ᱥᱚᱨᱮᱥ ᱚᱱᱚᱞᱤᱭᱟᱹ ᱠᱟᱱᱟ ᱠᱤᱱ, ᱠᱷᱟᱴᱚ ᱜᱟᱭᱟᱱ ᱨᱮᱱ ᱯᱟᱹᱨᱩᱠᱷᱤᱭᱟᱹ᱾ ᱟᱹᱰᱤ ᱜᱟᱱ ᱦᱚᱲ ᱵᱚ ᱵᱟᱲᱟᱭ ᱜᱮᱭᱟ, ᱡᱟᱦᱟᱸᱭ ᱫᱚ ᱦᱟᱹᱬᱩ ᱯᱩᱭᱥᱟᱹ ᱯᱟᱹᱪᱷᱞᱟᱹ ᱨᱮᱵᱚᱱ ᱫᱟᱹᱲ ᱞᱮᱜᱼᱟ ᱠᱤᱪᱷᱩ ᱥᱚᱢᱚᱭ ᱨᱮ, ᱩᱱ ᱡᱚᱦᱚᱜ ᱢᱤᱫᱴᱟᱝ ᱵᱳᱭ ᱠᱤᱱ ᱚᱞ ᱞᱮᱜᱼᱟ, 1818, ᱡᱟᱦᱟᱸ ᱫᱚ ᱱᱚᱣᱟ ᱟᱵᱚ ᱵᱷᱚᱸᱡᱽ ᱫᱤᱥᱚᱢ ᱨᱮ ᱟᱹᱰᱤ ᱪᱚᱦᱚᱲᱮ ᱥᱨᱤᱥᱴᱤ ᱞᱮᱜᱼᱟ᱾ ᱩᱱᱤ ᱚᱱᱚᱞᱤᱭᱟᱹ ᱜᱮ ᱦᱩᱭᱩᱜ ᱠᱟᱱᱟᱭ ᱢᱟᱱᱚᱛᱟᱱ ᱨᱩᱭᱦᱟᱹ ᱢᱟᱨᱰᱤ᱾ ᱢᱟ, ᱟᱢ ᱦᱚᱸ ᱛᱮᱦᱮᱧ 100 ᱥᱮᱨᱢᱟ, ᱱᱚᱜᱼᱚᱭ 100 ᱥᱮᱨᱢᱟ ᱨᱮᱱᱟᱜ ᱚᱱᱚᱞᱤᱭᱟᱹ ᱥᱤᱨᱯᱟᱹ ᱵᱷᱤᱛᱤᱨ ᱨᱮ ᱟᱢ ᱦᱚᱸᱞᱮ ᱥᱤᱨᱯᱟᱹᱭᱮᱫ ᱢᱮᱭᱟ᱾ ᱟᱨ ᱟᱢᱟᱜ ᱱᱚᱣᱟ ᱚᱞ ᱨᱮᱱᱟᱜ ᱥᱩᱝᱜᱟᱹ, ᱠᱚᱞᱚᱢ ᱨᱮᱱᱟᱜ ᱥᱩᱝᱜᱟᱹ ᱫᱚ ᱱᱚᱝᱠᱟ ᱜᱮ ᱛᱟᱢ ᱦᱤᱡᱩᱜ ᱢᱟ, ᱛᱚᱸᱜᱮ ᱟᱠᱟ ᱛᱟᱦᱮᱱ ᱢᱟ᱾ ᱟᱨ ᱱᱩᱭ ᱟᱹᱰᱤ ᱪᱮᱦᱨᱟ ᱯᱩᱛᱷᱤ ᱦᱚᱸ ᱚᱞᱟ᱾ ᱛᱮᱦᱮᱧ ᱱᱚᱜᱼᱚᱭ ᱱᱟᱣᱟ ᱯᱩᱛᱷᱤ ᱛᱟᱭ ᱡᱟᱦᱟᱸ ᱜᱟᱞᱟᱝ ᱜᱩᱞᱟᱹᱪᱤ, ᱱᱚᱣᱟ ᱫᱚ ᱟᱹᱰᱤ ᱥᱚᱨᱮᱥ ᱠᱷᱚᱱ ᱥᱚᱨᱮᱥ ᱯᱩᱛᱷᱤ ᱠᱟᱱ ᱜᱮᱛᱟᱭᱟ ᱱᱟᱦᱟᱜ᱾ ᱱᱩᱭ ᱫᱚ ᱟᱹᱰᱤ ᱥᱟᱺᱜᱤᱧ ᱫᱤᱥᱚᱢ ᱠᱷᱚᱱ ᱨᱟᱩᱨᱠᱮᱞᱟ ᱵᱟᱡᱟᱨ ᱠᱷᱚᱱᱮ ᱥᱮᱴᱮᱨ ᱟᱠᱟᱱᱟ᱾ ᱟᱭᱢᱟ ᱥᱟᱨᱦᱟᱣ ᱨᱳᱦᱤᱭᱟᱹ ᱢᱟᱨᱰᱤ ᱜᱚᱢᱠᱮ ᱛᱟᱹᱠᱤᱱ᱾ ᱟᱨᱦᱚᱸ ᱵᱟᱨᱭᱟ ᱠᱤᱱ ᱯᱩᱛᱷᱤ ᱠᱤᱱ ᱚᱞ ᱟᱠᱟᱫ, ᱟᱹᱰᱤ ᱟᱹᱰᱤ ᱥᱟᱨᱦᱟᱣ᱾ ᱢᱤᱫ ᱫᱷᱟᱣ ᱨᱮ ᱯᱮᱭᱟ ᱯᱩᱛᱷᱤ ᱠᱤᱱ ᱩᱰᱷᱟᱹᱣᱮᱫᱼᱟ ᱵᱚ ᱟᱹᱠᱤᱱ᱾ ᱱᱚᱣᱟ ᱠᱷᱚᱱ ᱢᱟᱨᱟᱝ ᱠᱟᱛᱷᱟ ᱫᱚ ᱟᱨ ᱪᱮᱫ ᱦᱩᱭ ᱫᱟᱲᱮᱭᱟᱜᱼᱟ? ᱱᱚᱣᱟ ᱯᱩᱛᱷᱤ ᱨᱮᱱᱟᱜ ᱧᱩᱛᱩᱢ ᱦᱩᱭᱩᱜ ᱠᱟᱱᱟ ᱥᱚᱵᱚᱨᱱᱟᱠᱷᱟ, ᱟᱨ ᱢᱤᱫᱴᱟᱝ ᱯᱩᱛᱷᱤ ᱨᱮᱱᱟᱜ ᱦᱩᱭᱩᱜ ᱠᱟᱱᱟ ᱢᱚᱪᱟ ᱠᱷᱟᱸᱰᱮᱨᱟᱭ᱾ ᱢᱚᱪᱟ ᱠᱷᱟᱸᱰᱮᱨᱟᱭ ᱢᱤᱫᱴᱟᱝ, ᱟᱨ ᱢᱤᱫᱴᱟᱝ ᱦᱩᱭᱩᱜ ᱠᱟᱱᱟ ᱥᱚᱵᱚᱨᱱᱟᱠᱷᱟ᱾ ᱱᱚᱣᱟ ᱫᱚ ᱥᱮᱨᱮᱧ ᱯᱩᱛᱷᱤ ᱠᱟᱱ ᱛᱟᱹᱠᱤᱱᱟ᱾ ᱟᱹᱠᱤᱱ ᱫᱚ ᱥᱮᱨᱮᱧ ᱜᱟᱵᱟᱱᱤᱭᱟᱹ ᱦᱚᱸ ᱠᱟᱱᱟ ᱠᱤᱱ, ᱟᱨ ᱟᱹᱰᱤ ᱪᱚᱨᱚᱠ ᱛᱤᱨᱭᱳ ᱠᱤᱱ ᱚᱨᱚᱝᱟ᱾ ᱟᱭᱢᱟ ᱥᱟᱨᱦᱟᱣ ᱨᱩᱭᱟᱹ ᱵᱟᱹᱵᱩ᱾ ᱟᱨ ᱱᱤᱛᱚᱜᱟᱜ ᱱᱚᱣᱟ ᱡᱟᱦᱟᱸ ᱱᱚᱣᱟ ᱜᱟᱞᱚᱪ ᱟᱠᱷᱲᱟ ᱛᱟᱦᱮᱸ ᱠᱟᱱᱟ, ᱱᱚᱣᱟ ᱜᱟᱞᱚᱪ ᱟᱠᱷᱲᱟ ᱨᱮ ᱢᱟᱨᱟᱝ ᱯᱮᱲᱟ ᱠᱚ, ᱱᱮᱣᱛᱟ ᱯᱮᱲᱟ ᱠᱚ ᱟᱠᱚᱣᱟᱜ ᱠᱟᱛᱷᱟ ᱠᱚ ᱥᱚᱫᱚᱨ ᱟᱠᱟᱫ ᱟᱵᱚ ᱠᱚ ᱥᱟᱢᱟᱝ ᱨᱮ᱾ ᱟᱨ ᱢᱤᱫᱴᱟᱝ ᱱᱚᱜᱼᱚᱭ ᱱᱟᱜ ᱫᱚᱥᱟᱨ ᱡᱟᱦᱟᱸ ᱢᱚᱪᱟ ᱠᱷᱟᱸᱰᱮᱨᱟᱭ, ᱱᱚᱣᱟ ᱦᱚᱸ ᱩᱰᱷᱟᱹᱜ ᱠᱟᱱᱟ, ᱢᱚᱪᱟ ᱠᱷᱟᱸᱰᱮᱨᱟᱭ᱾ ᱟᱫᱚ ᱱᱤᱛᱚᱜᱟᱜ ᱡᱟᱦᱟᱸ ᱟᱠᱷᱲᱟ, ᱱᱚᱣᱟ ᱫᱚ ᱱᱚᱰᱮ ᱜᱮᱵᱚᱱ ᱢᱩᱪᱟᱹᱫ ᱤᱫᱤᱭᱟ᱾ ᱟᱫᱚ ᱢᱩᱪᱟᱹᱫ ᱨᱮ ᱞᱚᱜᱚᱱ ᱟᱹᱠᱤᱱ ᱟᱨ ᱢᱤᱫᱴᱟᱝ ᱱᱮᱦᱚᱨ ᱦᱮᱡ ᱟᱠᱟᱱᱟ᱾ ᱨᱟᱢᱵᱟᱹᱭ ᱵᱟᱹᱵᱩ ᱛᱟᱹᱠᱤᱱᱟᱜ ᱡᱟᱦᱟᱸ ᱦᱚᱲᱢᱚ ᱩᱱᱟᱹᱜ ᱱᱟᱯᱟᱭ ᱵᱟᱝᱛᱮ ᱩᱱᱠᱤᱱ ᱠᱤᱱ ᱞᱚᱜᱚᱱ ᱫᱷᱟᱨᱟᱜ ᱠᱟᱱᱟ᱾ ᱟᱫᱚ ᱩᱱᱠᱤᱱᱟᱜ ᱢᱤᱫᱴᱟᱝ ᱯᱩᱛᱷᱤ ᱥᱮᱴᱮᱨ ᱟᱠᱟᱱᱟ᱾ ᱢᱟᱱᱚᱛᱟᱱ ᱨᱟᱢᱵᱟᱹᱭ ᱦᱮᱢᱵᱨᱚᱢ ᱛᱟᱹᱠᱤᱱ ᱞᱤᱧ ᱱᱮᱦᱚᱨ ᱠᱤᱱᱟ, ᱟᱹᱵᱤᱱ ᱦᱚᱸ ᱫᱮᱞᱟ ᱱᱚᱣᱟ ᱪᱮᱛᱟᱱ ᱯᱤᱸᱰᱟᱹ ᱥᱮᱫ ᱜᱮ ᱥᱮᱴᱮᱨᱚᱜ ᱵᱤᱱ᱾ ᱩᱱᱠᱤᱱᱟᱜ ᱫᱚ ᱦᱩᱭᱩᱜ ᱠᱟᱱᱟ ᱥᱮᱨᱮᱧ ᱫᱩᱨᱟᱹᱝ᱾ ᱟᱨ ᱨᱟᱢᱵᱟᱹᱭ ᱦᱮᱢᱵᱨᱚᱢ ᱛᱟᱹᱠᱤᱱ ᱫᱚ ᱟᱹᱰᱤ ᱥᱚᱨᱮᱥ ᱚᱱᱚᱞᱤᱭᱟᱹ ᱠᱟᱱᱟ ᱠᱤᱱ᱾ ᱟᱨ ᱛᱮᱦᱮᱧ ᱟᱨ ᱢᱤᱫᱴᱟᱝ ᱯᱩᱛᱷᱤ, ᱟᱹᱰᱤ ᱥᱚᱨᱮᱥ ᱯᱩᱛᱷᱤ ᱠᱤᱱ ᱩᱰᱷᱟᱹᱣᱮᱫ ᱛᱟᱵᱚᱱᱟ, ᱥᱮᱨᱮᱧ ᱫᱩᱨᱟᱹᱝ, ᱡᱟᱦᱟᱸ ᱫᱚ ᱚᱱᱚᱬᱦᱮ ᱯᱩᱛᱷᱤ ᱠᱟᱱᱟ᱾ ᱱᱮᱦᱚᱨ ᱠᱤᱱᱟᱹᱧ, ᱢᱟ ᱟᱹᱵᱤᱱ ᱱᱚᱛᱮ ᱩᱥᱩᱞ ᱯᱤᱸᱰᱟᱹ ᱥᱮᱫ ᱥᱮᱴᱮᱨᱚᱜ ᱵᱤᱱ ᱛᱟᱵᱚ᱾ ᱱᱚᱜᱼᱚᱭ ᱥᱮᱨᱮᱧ ᱵᱚᱱ ᱟᱸᱡᱚᱢ ᱫᱟᱲᱮᱭᱟᱜ ᱠᱟᱱᱟ, ᱱᱚᱣᱟ ᱯᱩᱛᱷᱤ ᱨᱮ ᱱᱚᱣᱟ ᱫᱚ ᱚᱞ ᱟᱠᱟᱱᱟ᱾ ᱡᱚᱥ ᱚᱞᱪᱤᱠᱤ, ᱟᱹᱰᱤ ᱪᱚᱨᱚᱠ ᱠᱟᱛᱷᱟ᱾ ᱟᱫᱚ ᱛᱮᱦᱮᱧ ᱱᱚᱜᱼᱚᱭ ᱱᱚᱣᱟ ᱯᱩᱛᱷᱤ ᱜᱮ ᱩᱰᱷᱟᱹᱣᱮᱫᱼᱟ ᱵᱚᱱ᱾ ᱱᱚᱣᱟ ᱯᱩᱛᱷᱤ ᱨᱮᱱᱟᱜ ᱧᱩᱛᱩᱢ ᱦᱩᱭᱩᱜ ᱠᱟᱱᱟ ᱥᱮᱨᱮᱧ ᱫᱩᱨᱟᱹᱝ, ᱟᱨ ᱚᱱᱚᱞᱤᱭᱟᱹ ᱫᱚᱠᱤᱱ ᱦᱩᱭᱩᱜ ᱠᱟᱱᱟ ᱢᱟᱱᱚᱛᱟᱱ ᱨᱟᱢᱵᱟᱹᱭ ᱦᱮᱢᱵᱨᱚᱢ ᱛᱟᱹᱠᱤᱱ᱾ ᱟᱫᱚ ᱱᱩᱠᱤᱱ ᱟᱫᱚ ᱩᱥᱟᱹᱨᱟ ᱛᱮᱦᱮᱧ ᱜᱮ ᱨᱩᱣᱟᱹᱲ ᱨᱮᱱᱟᱜ ᱚᱱᱠᱟ ᱦᱚᱲᱢᱚ ᱛᱟᱹᱠᱤᱱ ᱠᱷᱟᱨᱟᱯ ᱤᱫᱤ ᱛᱮᱠᱤᱱ ᱨᱩᱣᱟᱹᱲ ᱠᱟᱱᱟ᱾ ᱟᱫᱚ ᱟᱹᱠᱤᱱ ᱡᱟᱦᱟᱸ ᱱᱚᱣᱟ ᱥᱚᱨᱮᱥ ᱠᱷᱚᱱ ᱥᱚᱨᱮᱥ ᱚᱱᱚᱞᱤᱭᱟᱹ 100 ᱥᱮᱨᱢᱟ ᱨᱮᱱᱟᱜ ᱚᱱᱚᱞᱤᱭᱟᱹ ᱦᱤᱥᱟᱹᱵ ᱛᱮ ᱡᱟᱦᱟᱸ ᱥᱤᱨᱯᱟᱹ ᱢᱮᱱᱟᱜᱼᱟ, ᱟᱨ ᱚᱱᱟ ᱥᱤᱨᱯᱟᱹ ᱦᱚᱸ ᱛᱮᱦᱮᱧ ᱟᱹᱠᱤᱱᱟᱜ ᱪᱟᱞᱚᱜ ᱠᱟᱱᱟ᱾ ᱢᱟᱱᱚᱛᱟᱱ ᱨᱟᱢᱵᱟᱹᱭ ᱦᱮᱢᱵᱨᱚᱢ ᱛᱤᱠᱤᱱ, ᱢᱟ ᱟᱹᱵᱤᱱ ᱦᱚᱸ ᱟᱹᱵᱤᱱᱟᱜ ᱚᱱᱚᱞ ᱡᱷᱟᱨᱱᱟ ᱱᱚᱝᱠᱟ ᱜᱮ ᱛᱚᱸᱜᱮ ᱠᱟᱜ ᱛᱟᱵᱚᱱ ᱵᱤᱱ᱾ ᱟᱨ ᱥᱟᱱᱛᱟᱲ ᱨᱮᱱᱟᱜ ᱟᱵᱚᱣᱟᱜ ᱥᱟᱱᱛᱟᱲᱤ ᱥᱟᱶᱦᱮᱫ ᱵᱟᱸᱫᱤ ᱱᱚᱝᱠᱟ ᱜᱮ ᱠᱤᱥᱟᱹᱬ ᱟᱠᱟ ᱫᱚᱦᱚᱭ ᱵᱤᱱ᱾ ᱟᱭᱢᱟ ᱥᱟᱨᱦᱟᱣ᱾ ᱟᱨ ᱢᱤᱫᱴᱟᱝ ᱮᱱᱟᱝ ᱱᱟᱥᱮ ᱮᱨᱮᱲ ᱟᱠᱟᱱᱟ, ᱟᱫᱚ ᱚᱱᱟᱧ ᱠᱟᱹᱴᱤᱡ ᱤᱧ ᱥᱚᱡᱷᱮ ᱧᱚᱜ ᱛᱟᱵᱚᱣᱟ᱾ ᱟᱵᱚᱨᱮᱱ ᱡᱟᱦᱟᱸᱭ ᱜᱟᱹᱠᱷᱩᱲ ᱚᱱᱚᱞᱤᱭᱟᱹ, ᱡᱟᱦᱟᱸᱭ ᱫᱚ ᱱᱚᱣᱟ ᱜᱟᱶᱛᱟ ᱠᱤᱱ ᱵᱮᱨᱮᱫ ᱟᱠᱟᱫ ᱛᱟᱵᱚᱣᱟ, ᱵᱩᱱᱤᱭᱟᱹᱫ ᱢᱮᱢᱵᱟᱨ, ᱵᱩᱱᱤᱭᱟᱹᱫ ᱥᱚᱦᱮᱫ ᱟᱵᱚ ᱠᱚ ᱥᱟᱶᱨᱮ ᱢᱮᱱᱟᱜ ᱠᱤᱱᱟ᱾ ᱩᱱᱠᱤᱱ ᱠᱤᱱ ᱛᱟᱦᱮᱱ ᱠᱷᱟᱱ ᱟᱹᱰᱤ ᱜᱚᱨᱚᱵᱽ ᱜᱮ ᱵᱩᱡᱷᱟᱹᱜᱼᱟ᱾ ᱩᱱᱠᱤᱱ ᱚᱱᱚᱞᱤᱭᱟᱹ ᱦᱚᱦᱚ ᱞᱟᱹᱜᱤᱫ ᱦᱚᱸ ᱡᱟᱦᱟᱸ ᱟᱞᱮᱭᱟᱜ ᱟᱲᱟᱝ ᱵᱟᱹᱱᱩᱜᱼᱟ, ᱮᱱᱦᱚᱸ ᱢᱤᱫᱴᱟᱝ ᱠᱟᱹᱢᱤ ᱦᱚᱨᱟ ᱨᱮ ᱟᱞᱮ ᱟᱺᱜᱤᱵᱷᱟᱨ ᱞᱮ ᱦᱟᱛᱟᱣ ᱟᱠᱟᱫ ᱤᱫᱤ ᱛᱮ ᱮᱱᱦᱚᱸ ᱦᱚᱦᱚ ᱜᱮ ᱞᱮ ᱦᱚᱦᱚ ᱟᱹᱠᱤᱱᱟ᱾ ᱟᱫᱚ ᱟᱹᱰᱤ ᱢᱟᱹᱱ ᱥᱟᱞᱟᱜ ᱩᱱᱠᱤᱱᱟᱜ ᱧᱩᱛᱩᱢᱤᱧ ᱦᱟᱞᱟᱝᱟ᱾ ᱩᱱᱠᱤᱱ ᱫᱚᱠᱤᱱ ᱦᱩᱭᱩᱜ ᱠᱟᱱᱟ ᱢᱟᱱᱚᱛᱟᱱ ᱤᱭᱩ ᱮᱱ ᱢᱟᱹᱡᱷᱤ, ᱥᱚᱨᱴ ᱧᱩᱛᱩᱢ ᱛᱮ ᱤᱭᱩ ᱮᱱ ᱢᱟᱹᱡᱷᱤ ᱠᱚ ᱵᱚᱱ ᱵᱟᱰᱟᱭᱟ, ᱢᱮᱱᱠᱷᱟᱱ ᱩᱱᱠᱤᱱᱟᱜ ᱧᱩᱛᱩᱢ ᱦᱩᱭᱩᱜ ᱠᱟᱱᱟ ᱩᱫᱚᱭᱱᱟᱛᱷ ᱢᱟᱹᱡᱷᱤ᱾ ᱩᱱᱠᱤᱱᱤᱧ ᱱᱮᱦᱚᱨ ᱠᱤᱱᱟ, ᱜᱚᱢᱠᱮ, ᱢᱟ ᱫᱮᱞᱟ ᱟᱹᱵᱤᱱ ᱦᱚᱸ ᱩᱥᱩᱞ ᱯᱤᱸᱰᱟᱹ ᱥᱮᱫ ᱥᱮᱴᱮᱨᱚᱜ ᱵᱤᱱ ᱛᱟᱵᱚ᱾ ᱟᱨ ᱱᱚᱜᱼᱚᱭ 100 ᱥᱮᱨᱢᱟ ᱨᱮᱱᱟᱜ, 100 ᱠᱷᱚᱱ 100 ᱚᱱᱚᱞᱤᱭᱟᱹ ᱨᱮᱱᱟᱜ ᱡᱟᱦᱟᱸ ᱥᱤᱨᱯᱟᱹ ᱟᱹᱵᱤᱱ ᱟᱛᱟᱝ ᱤᱫᱤ ᱵᱤᱱ᱾ ᱢᱟᱱᱚᱛᱟᱱ ᱤᱭᱩ ᱮᱱ ᱢᱟᱹᱡᱷᱤ ᱜᱚᱢᱠᱮ ᱛᱟᱹᱠᱤᱱᱤᱧ ᱱᱮᱦᱚᱨᱮᱫ ᱠᱤᱱᱟ, ᱫᱮᱞᱟ ᱟᱹᱵᱤᱱ ᱦᱚᱸ ᱩᱥᱩᱞ ᱯᱤᱸᱰᱟᱹ ᱥᱮᱫ ᱱᱚᱛᱮ ᱥᱮᱴᱮᱨ ᱦᱤᱡᱩᱜ ᱵᱤᱱ ᱛᱟᱵᱚ᱾ ᱱᱩᱠᱤᱱᱟᱜ ᱚᱱᱚᱞ ᱩᱱᱟᱹᱜ ᱥᱚᱨᱮᱥ, ᱩᱱᱟᱹᱜ ᱫᱟᱢ, ᱟᱹᱰᱤ ᱱᱟᱯᱟᱭ ᱩᱭᱦᱟᱹᱨᱮ ᱮᱢᱟᱢᱟ, ᱠᱩᱠᱢᱩᱭ ᱮᱢᱟᱢᱟ ᱵᱟᱧᱪᱟᱣ ᱨᱮᱭᱟᱜ, ᱛᱟᱲᱟᱢᱮ ᱮᱢᱟᱢᱟ, ᱥᱟᱺᱜᱤᱧ ᱛᱟᱲᱟᱢ ᱨᱮ ᱮᱢᱟᱢᱟ ᱦᱚᱲᱢᱚ ᱨᱮ ᱫᱟᱲᱮ᱾ ᱱᱚᱝᱠᱟᱱ ᱥᱚᱨᱮᱥ ᱚᱱᱚᱞᱤᱭᱟᱹ ᱵᱟᱝ ᱫᱚ ᱱᱚᱝᱠᱟ ᱵᱩᱡᱷᱟᱹᱜᱼᱟ, ᱥᱮᱨᱢᱟ ᱥᱚᱨᱚᱜᱽ ᱯᱩᱨᱤ ᱠᱷᱚᱱ ᱵᱟᱝ ᱫᱚ ᱢᱤᱢᱤᱫ ᱦᱚᱲ ᱱᱚᱝᱠᱟ ᱫᱚ ᱪᱟᱸᱫᱚ ᱵᱚᱸᱜᱟᱭ ᱵᱷᱮᱡᱟ ᱠᱟᱠᱚᱣᱟ, ᱡᱟᱦᱟᱸ ᱫᱚ ᱥᱟᱶᱦᱮᱫ ᱠᱤᱥᱟᱹᱬᱚᱜ ᱞᱟᱹᱜᱤᱫ᱾ ᱯᱟᱨᱥᱮᱛ ᱜᱚᱢᱠᱮ ᱛᱟᱹᱠᱤᱱᱤᱧ ᱱᱮᱦᱚᱨ ᱠᱤᱱᱟ, ᱢᱟ ᱥᱚᱨᱮᱥ ᱠᱷᱚᱱ ᱥᱚᱨᱮᱥ 100 ᱥᱮᱨᱢᱟ ᱨᱮᱱᱟᱜ ᱚᱱᱚᱞᱤᱭᱟᱹ ᱥᱤᱨᱯᱟᱹ ᱛᱮᱦᱮᱧᱟᱜ ᱟᱵᱚᱨᱤᱱ ᱜᱟᱹᱠᱷᱩᱲ ᱜᱚᱢᱠᱮ, ᱜᱟᱹᱠᱷᱩᱲ ᱚᱱᱚᱞᱤᱭᱟᱹ ᱢᱟᱱᱚᱛᱟᱱ ᱩᱫᱚᱭᱱᱟᱛᱷ ᱢᱟᱹᱡᱷᱤ ᱛᱟᱹᱠᱤᱱ ᱪᱟᱞᱟᱠᱤᱱ ᱵᱤᱱ, ᱪᱟᱞᱟᱠᱤᱱ ᱠᱟᱱᱟ ᱠᱤᱱ᱾ ᱟᱨ ᱱᱚᱣᱟ ᱥᱚᱨᱮᱥ ᱚᱱᱚᱞᱤᱭᱟᱹ ᱦᱤᱥᱟᱹᱵ ᱛᱮ ᱟᱹᱵᱤᱱ ᱢᱟᱹᱱ ᱞᱮ ᱪᱟᱞᱟᱵᱤᱱ ᱠᱟᱱᱟ᱾ ᱟᱹᱵᱤᱱᱟᱜ ᱱᱚᱱᱚᱞ ᱡᱷᱟᱨᱱᱟ ᱦᱚᱸ ᱱᱚᱝᱠᱟ ᱜᱮ ᱞᱮᱛᱟᱲ ᱜᱮ ᱞᱤᱸᱜᱤ ᱟᱠᱟ ᱛᱟᱦᱮᱸ ᱠᱚᱜ ᱢᱟ ᱟᱨ ᱥᱟᱱᱛᱟᱲ ᱥᱟᱶᱦᱮᱫ ᱠᱤᱥᱟᱹᱬ ᱟᱠᱟ ᱛᱟᱦᱮᱸ ᱠᱚᱜ ᱢᱟ᱾ ᱢᱩᱪᱟᱹᱫ ᱨᱮ, ᱱᱤᱛᱚᱜ ᱟᱠᱷᱲᱟ ᱢᱩᱪᱟᱹᱫ ᱢᱟᱲᱟᱝ ᱨᱮ ᱱᱮᱦᱚᱨ ᱠᱚ ᱛᱟᱵᱚᱱ, ᱡᱟᱦᱟᱸᱭ ᱠᱩᱲᱤ ᱜᱤᱫᱽᱨᱟᱹ ᱠᱚ 100ᱴᱤ ᱥᱩᱯᱟᱹᱨᱤ ᱫᱤᱯᱤᱞ ᱠᱟᱛᱮ ᱠᱚ ᱦᱮᱡ ᱟᱠᱟᱱᱟ ᱢᱤᱪᱷᱤᱞ ᱨᱮ, ᱩᱱᱠᱩᱧ ᱱᱮᱦᱚᱨ ᱠᱚᱣᱟ, ᱟᱯᱮ ᱫᱮᱞᱟ ᱱᱚᱣᱟ ᱪᱮᱛᱟᱱ ᱩᱥᱩᱞ ᱯᱤᱸᱰᱟᱹ ᱛᱮ ᱥᱮᱴᱮᱨᱚᱜ ᱯᱮ᱾ ᱥᱟᱺᱜᱤᱧ ᱠᱷᱚᱱᱮ ᱫᱤᱯᱤᱞ ᱟᱹᱜᱩ ᱟᱠᱟᱫ ᱛᱟᱵᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱛᱟᱞᱢᱟ ᱠᱩᱢᱩᱴ ᱨᱤᱱᱤᱡ ᱯᱟᱨᱥᱮᱛ ᱜᱚᱢᱠᱮ ᱢᱟᱱᱚᱛᱟᱱ ᱵᱟᱝ ᱫᱚ ᱞᱚᱠᱷᱢᱚᱬ ᱠᱤᱥᱠᱩ ᱛᱤᱠᱤᱱ ᱫᱚ ᱱᱚᱣᱟ ᱨᱮᱱᱟᱜ ᱯᱩᱛᱷᱤ ᱮᱢ ᱦᱚᱴᱚ ᱠᱟᱛᱮ ᱠᱤᱱ ᱥᱮᱱ ᱟᱠᱟᱱᱟ᱾ ᱟᱫᱚ ᱢᱟᱹᱭ ᱠᱚ ᱢᱟ ᱡᱩᱫᱤ ᱢᱮᱱᱟᱜ ᱯᱮᱭᱟ, ᱵᱟᱯᱮ ᱨᱩᱣᱟᱹᱲ ᱟᱠᱟᱱ ᱠᱷᱟᱱ, ᱫᱮᱞᱟ ᱱᱚᱛᱮ ᱩᱥᱩᱞ ᱯᱤᱸᱰᱟᱹ ᱥᱮᱫ ᱥᱮᱴᱮᱨᱚᱜ ᱯᱮ ᱛᱟᱵᱚᱱ᱾ ᱦᱤᱡᱩᱜ ᱯᱮ, ᱦᱤᱡᱩᱜ ᱯᱮ, ᱟᱞᱚᱯᱮ ᱞᱟᱡᱟᱜᱼᱟ, ᱩᱥᱟᱹᱨᱟ ᱫᱷᱟᱨᱟ ᱦᱤᱡᱩᱜ ᱯᱮ ᱛᱟᱵᱚᱱ᱾ ᱛᱮᱦᱮᱧᱟᱜ ᱡᱟᱦᱟᱸ ᱢᱤᱪᱷᱤᱞ ᱦᱩᱭ ᱞᱮᱱᱟ, ᱟᱹᱰᱤ ᱦᱟᱦᱟᱲᱟ ᱞᱮᱠᱟᱱ ᱢᱤᱪᱷᱤᱞ᱾ ᱟᱯᱮᱧ ᱞᱟᱹᱭ ᱟᱯᱮ ᱠᱷᱟᱱ ᱢᱤᱫᱴᱟᱝ ᱰᱨᱟᱢᱟ ᱨᱮᱱᱟᱜ ᱠᱟᱹᱦᱱᱤ ᱞᱮᱠᱟ ᱯᱮ ᱵᱩᱡᱷᱟᱹᱣᱟ᱾ ᱡᱚᱠᱷᱚᱱ ᱢᱤᱪᱷᱤᱞ ᱮᱦᱚᱵᱚᱜ ᱞᱟᱹᱜᱤᱫ ᱟᱞᱮ ᱞᱮ ᱥᱟᱡᱟᱣ ᱥᱟᱯᱲᱟᱜ ᱠᱟᱱᱟ, ᱯᱩᱞᱤᱥ ᱠᱚ ᱠᱩᱞᱤᱭᱤᱧᱟ, "ᱛᱤᱨᱮᱯᱮ ᱮᱦᱚᱵᱟ ᱢᱤᱪᱷᱤᱞ ᱫᱚ?" ᱥᱮᱨᱢᱟᱧ ᱠᱚᱭᱚᱜᱟ, ᱚᱛ ᱤᱧ ᱩᱭᱩᱝᱟ, ᱥᱮᱨᱢᱟ ᱨᱮ ᱵᱤᱡᱽᱞᱤ ᱡᱷᱟᱞᱠᱟᱜ ᱠᱟᱱᱟ, ᱚᱛ ᱨᱮ ᱫᱟᱜ ᱞᱤᱸᱜᱤᱱ ᱠᱟᱱᱟ, ᱟᱨ ᱞᱮᱛᱟᱲ ᱜᱮ ᱫᱟᱜ ᱦᱤᱡᱩᱜ ᱠᱟᱱᱟ, ᱵᱚᱛᱚᱨ ᱜᱮ ᱵᱩᱡᱷᱟᱹᱜ ᱠᱟᱱᱟ, ᱢᱚᱱᱮ ᱨᱮ ᱵᱟᱭ ᱠᱩᱲᱟᱹᱜ ᱠᱟᱱᱟ, ᱫᱤᱞ ᱵᱷᱚᱨᱥᱟ ᱵᱟᱝ ᱦᱤᱡᱩᱜ ᱠᱟᱱᱟ ᱢᱤᱪᱷᱤᱞ ᱨᱮᱭᱟᱜ᱾ ᱩᱱ ᱡᱚᱦᱚᱜ ᱱᱩᱠᱩ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ ᱢᱤᱛᱟᱹᱧ ᱠᱟᱱᱟ, "ᱜᱚᱢᱠᱮ, ᱢᱤᱪᱷᱤᱞ ᱫᱚ ᱦᱩᱭᱩᱜ ᱜᱮᱭᱟ, ᱢᱚᱱᱮ ᱟᱞᱚᱢ ᱨᱚᱪᱚᱫ ᱛᱟᱞᱮᱭᱟ᱾" ᱤᱧᱟᱹᱜ ᱢᱚᱱᱮ ᱦᱚᱸ ᱠᱮᱴᱮᱡ ᱮᱱᱟ, ᱢᱮᱱᱮᱧ, "ᱪᱚᱞᱚ, ᱡᱩᱫᱤ ᱠᱩᱲᱤ ᱜᱤᱫᱽᱨᱟᱹ, ᱠᱚᱲᱟ ᱜᱤᱫᱽᱨᱟᱹ ᱱᱩᱱᱟᱹᱜ ᱠᱮᱴᱮᱡ ᱢᱚᱱᱮ ᱛᱟᱯᱮ ᱢᱮᱱᱟᱜᱼᱟ, ᱮᱱᱠᱷᱟᱱ ᱤᱧᱟᱹᱜ ᱢᱚᱱᱮ ᱦᱚᱸᱛᱤᱧ ᱠᱮᱴᱮᱡᱚᱜ ᱜᱮᱭᱟ᱾ ᱟᱨ ᱫᱟᱜᱽ ᱨᱮᱦᱚᱸᱭ, ᱡᱟᱹᱲᱤ ᱨᱮᱦᱚᱸᱭ, ᱦᱩᱰᱩᱨ ᱨᱮᱦᱚᱸᱭ, ᱵᱤᱡᱽᱞᱤ ᱨᱮᱦᱚᱸᱭ, ᱫᱮᱞᱟ ᱵᱚᱱ ᱪᱟᱞᱟᱜᱼᱟ ᱚᱞ ᱪᱤᱠᱤ ᱨᱮᱞᱤ᱾" ᱟᱨ ᱛᱮᱦᱮᱧ ᱚᱱᱟ ᱥᱟᱡᱟᱣ ᱠᱟᱛᱮ ᱱᱚᱣᱟ ᱠᱟᱞᱤᱠᱟᱯᱩᱨ ᱠᱷᱚᱱ ᱱᱚᱜᱼᱚᱭ ᱢᱤᱫ ᱫᱚᱢᱮᱞ ᱛᱮ ᱱᱚᱜᱼᱚᱭ ᱵᱚᱱ ᱧᱮᱞᱮᱜᱼᱟ, ᱚ, ᱚᱛ, ᱚᱜ, ᱚᱝ ᱚᱞ ᱟᱠᱟᱱ, ᱚᱞ ᱪᱤᱠᱤ ᱛᱮ ᱚᱞ ᱟᱠᱟᱱ ᱥᱟᱹᱜᱩᱱ ᱥᱩᱯᱟᱹᱲᱤ ᱫᱤᱯᱤᱞ ᱠᱟᱛᱮ ᱢᱤᱫ ᱢᱚᱦᱰᱟ ᱛᱮ ᱱᱚᱜᱼᱚᱭ ᱠᱚ ᱥᱮᱴᱮᱨᱮᱱᱟ᱾ ᱜᱩᱨᱩ ᱜᱚᱢᱠᱮ ᱛᱟᱹᱠᱤᱱᱟᱜ ᱫᱚᱞᱟᱱ ᱠᱷᱚᱱ ᱩᱱᱠᱩ ᱠᱚ ᱥᱮᱴᱮᱨᱮᱱᱟ ᱱᱚᱜᱼᱚᱭ ᱟᱵᱚᱣᱟᱜ ᱱᱚᱜᱼᱚᱭ ᱡᱟᱦᱟᱸ ᱨᱮ ᱦᱩᱭᱩᱜ ᱠᱟᱱ ᱛᱟᱵᱚᱣᱟ ᱢᱤᱫᱩᱱ, ᱥᱚᱦᱤᱫ ᱥᱢᱨᱩᱛᱤ ᱵᱷᱚᱵᱚᱱ ᱛᱮ ᱢᱤᱫ ᱞᱮᱛᱟᱲ ᱛᱟᱲᱟᱢ ᱠᱟᱛᱮ ᱠᱚ ᱥᱮᱴᱮᱨᱮᱱᱟ᱾ ᱟᱯᱮ ᱟᱸᱡᱚᱢ ᱠᱟᱛᱮ ᱯᱮ ᱦᱟᱦᱟᱲᱟᱜᱼᱟ, ᱡᱮᱠᱷᱚᱱ ᱞᱮ ᱚᱰᱚᱠᱚᱜ ᱠᱟᱱᱟ, ᱡᱟᱦᱟᱸ ᱞᱮᱠᱟ ᱱᱚᱝᱠᱟ ᱚᱰᱚᱠᱚᱜ ᱡᱚᱦᱚᱜ ᱫᱚ ᱟᱵᱚ ᱫᱚ ᱪᱮᱫ ᱵᱚ ᱪᱤᱠᱟᱹᱭᱟ? ᱵᱟᱹᱨᱩᱫ ᱵᱚ ᱚᱴᱮᱡᱟ᱾ ᱢᱮᱱᱠᱷᱟᱱ ᱟᱞᱮ ᱚᱰᱚᱠᱚᱜ ᱡᱚᱦᱚᱜ ᱫᱚ ᱥᱮᱨᱢᱟ ᱠᱷᱚᱱ ᱩᱱᱟᱹᱜ ᱡᱳᱨ ᱥᱟᱰᱮᱭᱮᱱᱟ ᱵᱤᱡᱽᱞᱤ, ᱩᱱᱟᱹᱜ ᱪᱚᱲᱚᱠ ᱞᱮᱠᱟ ᱧᱩᱨᱮᱱᱟ, ᱩᱱᱟᱹᱜ ᱪᱮᱴᱮᱨ ᱧᱩᱨᱮᱱ ᱞᱮᱠᱟ ᱥᱟᱰᱮᱭᱮᱱᱟ᱾ ᱟᱫᱚᱞᱮ ᱵᱩᱡᱷᱟᱹᱣ ᱠᱮᱜᱼᱟ, ᱜᱩᱨᱩ ᱜᱚᱢᱠᱮ ᱯᱟᱞᱮ ᱢᱮᱛᱟᱞᱮ ᱠᱟᱱᱟ, "ᱢᱟ ᱥᱟᱡᱟᱜ ᱯᱮ ᱟᱨ ᱟᱯᱮ ᱫᱚ ᱚᱰᱚᱠᱚᱜ ᱯᱮ ᱢᱤᱪᱷᱤᱞ᱾" ᱟᱨ ᱩᱱ ᱠᱷᱚᱱ ᱜᱮ ᱥᱟᱡᱟᱣ ᱠᱟᱛᱮ ᱞᱮ ᱚᱰᱚᱠᱮᱱᱟ᱾ ᱱᱚᱣᱟ ᱫᱚ ᱢᱤᱫᱴᱟᱝ ᱵᱮᱱᱟᱣ ᱠᱟᱹᱦᱱᱤ ᱫᱚ ᱵᱟᱝ ᱠᱟᱱᱟ, ᱛᱮᱦᱮᱧᱟᱜ ᱥᱟᱹᱨᱤ ᱠᱟᱹᱦᱱᱤ ᱠᱟᱱᱟ᱾ ᱡᱚᱠᱷᱚᱱ ᱞᱮ ᱚᱰᱚᱠᱚᱜ ᱠᱟᱱᱟ, ᱩᱱ ᱡᱚᱦᱚᱜ ᱜᱮ ᱟᱞᱮᱭᱟᱜ ᱦᱩᱰᱩᱨ ᱵᱤᱡᱽᱞᱤ ᱦᱩᱭᱱᱟ, ᱵᱤᱡᱽᱞᱤ ᱦᱩᱭᱱᱟ᱾ ᱟᱨ ᱟᱞᱮ ᱞᱮ ᱵᱩᱡᱷᱟᱹᱣ ᱠᱮᱜᱼᱟ, ᱱᱚᱣᱟ ᱫᱚ ᱟᱞᱮ ᱫᱚ ᱟᱫᱮᱥ ᱞᱮ ᱧᱟᱢ ᱠᱮᱜᱼᱟ, ᱱᱤᱛᱚᱜ ᱞᱮ ᱪᱟᱞᱟᱜᱼᱟ᱾ ᱟᱨ ᱚᱸᱰᱮ ᱠᱷᱚᱱ ᱞᱮ ᱦᱮᱡ ᱮᱱᱟ᱾ ᱚᱱᱟ ᱯᱚᱨᱮ ᱫᱚ ᱦᱩᱰᱩᱨ ᱵᱤᱡᱽᱞᱤ ᱦᱚᱸ ᱵᱟᱝ ᱦᱩᱭ ᱟᱠᱟᱱᱟ᱾ ᱟᱨ ᱛᱟᱞᱟᱨᱮ ᱛᱟᱞᱟᱨᱮ, ᱢᱟᱡᱷᱮᱨᱮ ᱢᱟᱡᱷᱮᱨᱮ ᱫᱟᱜ ᱫᱚ ᱦᱩᱭ ᱟᱠᱟᱱ ᱜᱮᱭᱟ, ᱢᱮᱱᱠᱷᱟᱱ ᱞᱚᱦᱚᱫ ᱠᱟᱛᱮ ᱦᱚᱸ ᱢᱚᱱᱮ ᱫᱚ ᱵᱟᱭ ᱫᱩᱨᱵᱚᱞ ᱟᱠᱟᱱ ᱛᱟᱞᱮᱭᱟ᱾ ᱟᱨ ᱱᱚᱜᱼᱚᱭ ᱢᱤᱪᱷᱤᱞ ᱠᱟᱛᱮ ᱱᱩᱠᱩ ᱜᱤᱫᱽᱨᱟᱹ ᱠᱚ ᱱᱚᱰᱮ ᱠᱚ ᱥᱮᱴᱮᱨᱮᱱᱟ᱾ ᱟᱵᱚ ᱠᱚ ᱯᱟᱦᱴᱟ ᱠᱷᱚᱱ, ᱤᱧ ᱯᱟᱦᱴᱟ ᱠᱷᱚᱱ, ᱜᱟᱶᱛᱟ ᱯᱟᱦᱴᱟ ᱠᱷᱚᱱ ᱜᱩᱱ ᱢᱟᱱᱟᱱ, ᱟᱹᱰᱤ ᱜᱩᱱ ᱢᱟᱱᱟᱱ ᱥᱟᱨᱦᱟᱣ ᱤᱧ ᱪᱟᱞ ᱟᱠᱚ ᱠᱟᱱᱟ᱾ ᱢᱩᱪᱟᱹᱫ ᱨᱮ ᱱᱤᱛᱚᱜᱟᱜ ᱡᱟᱦᱟᱸ ᱟᱠᱷᱲᱟ ᱦᱩᱭᱮᱱᱟ, ᱱᱚᱣᱟ ᱟᱠᱷᱲᱟ ᱢᱩᱪᱟᱹᱫ ᱨᱮ ᱡᱚᱛᱚ ᱠᱚ ᱥᱟᱨᱦᱟᱣ ᱞᱟᱹᱜᱤᱫ ᱟᱵᱚᱭᱤᱡ ᱡᱟᱦᱟᱸᱭ ᱡᱚᱜᱚ ᱥᱩᱛᱨᱮᱛ ᱢᱮᱱᱟᱭᱟ, ᱡᱚᱜᱚ ᱯᱟᱨᱥᱮᱛ ᱢᱮᱱᱟᱭᱟ, ᱢᱟᱱᱚᱛᱟᱱ ᱥᱤᱝᱨᱟᱹᱭ ᱢᱩᱨᱢᱩ, ᱩᱱᱤᱧ ᱱᱮᱦᱚᱨᱮᱭᱟ, ᱢᱟ ᱛᱚᱵᱮ ᱡᱚᱛᱚ ᱠᱚ ᱥᱟᱨᱦᱟᱣ ᱵᱚᱱ ᱵᱤᱱ᱾ ᱛᱮᱦᱮᱧᱟᱜ ᱱᱚᱣᱟ 8 ᱟᱱᱟᱜ ᱦᱮᱞᱢᱮᱞ ᱟᱨ ᱥᱟᱶᱛᱮ ᱚᱠᱟ 100 ᱥᱮᱨᱢᱟ ᱨᱮᱱᱟᱜ ᱚᱞᱪᱤᱠᱤ ᱢᱟᱱᱟᱣᱮᱫᱼᱟ ᱵᱚᱱ, ᱱᱚᱣᱟ 100 ᱥᱮᱨᱢᱟ ᱛᱮᱦᱮᱧ ᱚᱞᱪᱤᱠᱤ ᱚᱠᱟ ᱦᱤᱞᱳᱜ ᱠᱷᱚᱱᱟᱜ ᱟᱵᱚᱭ ᱥᱤᱨᱡᱟᱹᱣᱟᱫ ᱵᱚᱱ ᱛᱟᱦᱮᱸᱫ ᱜᱩᱨᱩ ᱜᱚᱢᱠᱮ, ᱚᱱᱟ ᱨᱮᱱᱟᱜ 100 ᱥᱮᱨᱢᱟ ᱵᱚᱱ ᱢᱟᱱᱟᱣᱮᱫᱼᱟ᱾ ᱟᱫᱚ ᱱᱚᱣᱟ ᱨᱮᱱᱟᱜ ᱱᱚᱣᱟ ᱯᱩᱭᱞᱩ ᱛᱷᱚᱠ ᱨᱮ ᱛᱮᱦᱮᱧᱟᱜ ᱚᱠᱟ ᱜᱟᱞᱚᱪ ᱛᱟᱦᱮᱸ ᱞᱮᱱᱟ, ᱱᱚᱣᱟ ᱜᱟᱞᱚᱪ ᱨᱮᱠᱚ ᱥᱮᱴᱮᱨ ᱞᱮᱱ ᱛᱮᱦᱮᱧ ᱨᱮᱱ ᱠᱚ ᱯᱮᱲᱟ ᱞᱮᱠᱟᱛᱮ ᱢᱟᱱᱚᱛᱟᱱ ᱨᱟᱹᱢᱟᱹᱭ ᱢᱟᱹᱡᱷᱤ ᱜᱚᱢᱠᱮ, ᱟᱭᱟᱨ ᱮᱥᱮᱠᱟ ᱯᱨᱮᱥᱤᱰᱮᱱᱴ ᱨᱟᱩᱨᱠᱮᱞᱟ, ᱛᱚ ᱩᱱᱠᱤᱱ ᱟᱹᱠᱤᱱᱟᱜ ᱚᱠᱟ ᱪᱤᱠᱤ ᱟᱨ ᱯᱟᱹᱨᱥᱤ ᱨᱮᱭᱟᱜ ᱥᱟᱹᱜᱟᱹᱭ ᱤᱫᱤ ᱠᱟᱛᱮ ᱨᱚᱲ ᱠᱤᱱ ᱫᱚᱦᱚ ᱞᱮᱫᱼᱟ, ᱥᱟᱹᱨᱤᱜᱮ ᱚᱱᱟ ᱟᱹᱰᱤ ᱚᱱᱛᱚᱨ ᱡᱤᱣᱤ ᱨᱮ ᱵᱷᱮᱫᱟᱣ ᱮᱱᱟ᱾ ᱪᱤᱠᱤ ᱟᱨ ᱯᱟᱹᱨᱥᱤ ᱨᱮᱱᱟᱜ ᱚᱠᱟ ᱥᱟᱹᱜᱟᱹᱭ ᱟᱹᱠᱤᱱ ᱠᱤᱱ ᱞᱟᱹᱭᱟᱫ ᱵᱚᱱᱟ ᱟᱹᱰᱤ ᱡᱚᱛᱷᱟᱛ ᱜᱮ᱾ ᱟᱨ ᱚᱱᱟᱨᱮ ᱟᱨᱚ ᱤᱧᱤᱧ ᱞᱟᱹᱭ ᱡᱩᱴᱤᱡᱟ, ᱥᱟᱹᱨᱤᱜᱮ ᱪᱤᱠᱤ ᱫᱚ ᱪᱟᱸᱫᱚ ᱠᱟᱱ ᱠᱷᱟᱱᱮ ᱯᱟᱞᱮ ᱯᱟᱹᱨᱥᱤ ᱫᱚ ᱦᱩᱭᱩᱜ ᱠᱟᱱᱟ ᱛᱟᱨᱟᱥ᱾ ᱛᱚ ᱚᱱᱠᱟᱜᱮ ᱡᱩᱫᱤ ᱛᱟᱨᱟᱥ ᱵᱟᱝᱠᱷᱟᱱ ᱪᱟᱸᱫᱚᱣᱟᱜ ᱦᱚᱸ ᱟᱡᱟᱜ ᱪᱮᱫ ᱦᱚᱸ ᱟᱡᱟᱜ ᱧᱩᱛᱩᱢ ᱜᱮ ᱵᱟᱹᱱᱩᱜ ᱟᱱᱟ, ᱧᱩᱛᱟᱹᱛᱚᱜᱼᱟ᱾ ᱟᱨ ᱚᱱᱮ ᱚᱠᱟ ᱠᱤᱱ ᱞᱟᱹᱭ ᱠᱮᱫ, ᱡᱮᱞᱮᱠᱟ ᱟᱵᱚᱣᱟᱜ ᱥᱟᱶᱛᱟ ᱨᱮ ᱚᱱᱟ ᱧᱩᱛᱟᱹᱛ ᱟᱞᱚ ᱢᱟᱸᱰᱨᱟᱣ ᱦᱤᱡᱩᱜ ᱢᱟ, ᱚᱠᱟ ᱪᱤᱠᱤ ᱠᱚ ᱡᱩᱫᱤ ᱟᱵᱚ ᱵᱟᱵᱚᱱ ᱪᱮᱯᱮᱫᱚᱜᱼᱟ, ᱮᱱᱠᱷᱟᱱ ᱚᱱᱟ ᱫᱚ ᱟᱨᱦᱚᱸ ᱵᱟᱹᱭ ᱵᱟᱹᱭ ᱛᱮ ᱦᱚᱭᱛᱳ ᱢᱩᱪᱟᱹᱫ ᱫᱟᱲᱮᱭᱟᱜᱼᱟ᱾ ᱡᱮᱞᱮᱠᱟ ᱟᱹᱰᱤᱜᱟᱱ ᱟᱭᱢᱟ ᱫᱤᱥᱚᱢ ᱨᱮᱱᱟᱜ ᱪᱤᱠᱤ ᱠᱚ ᱱᱤᱛᱚᱜ ᱢᱩᱪᱟᱹᱫᱚᱜ ᱨᱮᱱᱟᱜ ᱦᱚᱨᱟ ᱨᱮ ᱥᱮᱴᱮᱨᱚᱜ ᱠᱟᱱᱟ᱾ ᱛᱚ ᱚᱱᱟ ᱞᱮᱠᱟᱛᱮ ᱩᱱᱠᱤᱱᱟᱜ ᱱᱚᱣᱟ ᱫᱟᱢᱟᱱ ᱠᱟᱛᱷᱟ ᱚᱱᱛᱚᱨ ᱡᱤᱣᱤ ᱨᱮ ᱵᱷᱮᱫᱟᱣ ᱟᱠᱟᱱᱟ᱾ ᱟᱨ ᱱᱚᱣᱟ ᱠᱚ ᱚᱠᱟ ᱠᱟᱛᱷᱟ ᱛᱮᱦᱮᱧ ᱱᱚᱰᱮ ᱜᱟᱞᱚᱪᱚᱜ ᱠᱟᱱᱟ, ᱚᱠᱟ ᱱᱚᱰᱮ ᱠᱚ ᱠᱟᱛᱷᱟ ᱟᱵᱚᱱ ᱠᱟᱱᱟ, ᱥᱟᱹᱨᱤᱜᱮ ᱱᱚᱣᱟ ᱫᱚ ᱢᱤᱢᱤᱫᱴᱟᱝ ᱵᱤᱨᱫᱟᱹᱜᱟᱲ ᱠᱚᱨᱮᱱᱟᱜ ᱚᱱᱠᱟᱱ ᱛᱷᱮᱥᱤᱥ ᱠᱚ ᱥᱮ ᱩᱱᱠᱩ ᱠᱚ ᱚᱞ ᱯᱟᱲᱦᱟᱣ ᱠᱟᱱ ᱟᱠᱚᱣᱟᱜ ᱚᱱᱟ ᱯᱮᱯᱟᱨᱥ ᱠᱚᱨᱮᱱᱟᱜ ᱞᱮᱠᱟᱱ ᱠᱟᱛᱷᱟ ᱠᱟᱱᱟ᱾ ᱚᱱᱟ ᱥᱟᱶ ᱥᱟᱶᱛᱮ ᱫᱚᱥᱟᱨ ᱨᱮ ᱟᱵᱚ ᱠᱟᱛᱷᱟ ᱠᱤᱱ ᱫᱚᱦᱚ ᱞᱮᱫ ᱢᱟᱱᱚᱛᱟᱱ ᱢᱟᱸᱜᱟᱛ ᱢᱩᱨᱢᱩ ᱜᱚᱢᱠᱮ ᱛᱤᱠᱤᱱ, ᱩᱱᱠᱤᱱ ᱦᱚᱸ ᱢᱤᱫᱴᱟᱝ ᱡᱚᱥ ᱚᱞᱪᱤᱠᱤ ᱨᱤᱱ ᱟᱹᱰᱤ ᱢᱟᱨᱟᱝ ᱟᱹᱜᱩᱣᱟᱹᱱ ᱠᱟᱱᱟ ᱠᱤᱱ᱾ ᱟᱹᱠᱤᱱᱟᱜ ᱫᱤᱥ ᱦᱩᱫᱤᱥ ᱚᱠᱟ ᱡᱚᱥ ᱚᱞᱪᱤᱠᱤ ᱠᱟᱛᱮ ᱤᱫᱤ ᱠᱤᱱ ᱞᱟᱹᱭᱟᱫ ᱵᱚᱱᱟ, ᱥᱟᱹᱨᱤᱜᱮ ᱛᱮᱨᱟᱝ ᱟᱠᱟᱫ ᱥᱟᱨ ᱡᱩᱫᱤ ᱚᱱᱟᱨᱮ ᱡᱚᱥ ᱵᱟᱹᱱᱩᱜ ᱟᱱᱟ, ᱮᱱᱠᱷᱟᱱ ᱚᱱᱟ ᱛᱮᱨᱟᱝ ᱫᱚ ᱵᱮᱨᱛᱷᱟ ᱜᱮᱭᱟ᱾ ᱛᱚ ᱚᱱᱟ ᱞᱮᱠᱟᱛᱮ ᱱᱚᱣᱟ ᱛᱮᱦᱮᱧ ᱱᱚᱣᱟ 100 ᱥᱮᱨᱢᱟ ᱵᱚᱱ ᱢᱟᱱᱟᱣᱮᱫ ᱡᱚᱥ ᱚᱞᱪᱤᱠᱤ ᱨᱮᱱᱟᱜ ᱩᱱᱠᱤᱱᱟᱜ ᱚᱠᱟ ᱫᱤᱥ ᱦᱩᱫᱤᱥ ᱥᱟᱹᱨᱤᱜᱮ ᱛᱮᱦᱮᱧ ᱟᱵᱚᱣᱟᱜ ᱢᱚᱱᱮ ᱡᱤᱣᱤ ᱠᱚᱠᱤᱱ ᱟᱫᱟ ᱟᱠᱟᱫ ᱛᱟᱵᱚᱣᱟ, ᱤᱧᱤᱧ ᱟᱥᱚᱜ ᱠᱟᱱᱟ᱾ ᱚᱱᱟ ᱥᱟᱶᱛᱮ ᱟᱵᱚᱨᱮᱱ ᱠᱤᱱ ᱢᱟᱨᱟᱝ ᱯᱮᱲᱟ ᱞᱮᱠᱟᱛᱮ ᱧᱟᱢ ᱟᱠᱟᱫ ᱠᱤᱱ ᱵᱚᱱ ᱵᱚᱲᱱᱟᱨᱟᱭᱚᱬ ᱢᱩᱨᱢᱩ ᱜᱚᱢᱠᱮ ᱛᱤᱠᱤᱱ, ᱩᱱᱠᱤᱱ ᱦᱚᱸ ᱱᱤᱣᱡᱤᱞᱮᱱᱰ ᱨᱮᱱᱟᱜ ᱩᱱᱠᱩ ᱢᱚᱨᱤᱥᱞᱮᱱᱰ ᱦᱚᱲ ᱠᱚᱨᱮᱱᱟᱜ ᱠᱟᱛᱷᱟ ᱠᱤᱱ ᱞᱟᱹᱭ ᱠᱮᱜᱼᱟ, ᱥᱟᱶᱛᱮ 6 ᱥᱮᱨᱢᱟ ᱨᱮᱱᱟᱜ ᱡᱮᱞᱮᱠᱟ ᱢᱤᱫᱴᱟᱝ ᱫᱟᱹᱭᱠᱟᱹ ᱠᱤᱱ ᱮᱢ ᱠᱮᱜᱼᱟ, ᱚᱱᱠᱟ ᱜᱮ ᱡᱩᱫᱤ ᱟᱵᱚ ᱦᱚᱸᱵᱚᱱ ᱧᱮᱞᱟ, ᱟᱵᱚ ᱦᱚᱸ ᱚᱱᱠᱟ ᱠᱩᱨᱩᱢᱩᱴᱩ ᱵᱚᱱ ᱪᱷᱩᱴᱟᱹᱜᱼᱟ, ᱢᱮᱱᱠᱷᱟᱱ ᱟᱵᱚᱣᱟᱜ ᱯᱟᱹᱨᱥᱤ ᱦᱚᱸ ᱯᱟᱞᱮ ᱱᱚᱰᱮ ᱚᱛ ᱡᱟᱯᱟᱜ ᱠᱷᱚᱱ ᱥᱮᱨᱢᱟ ᱡᱟᱯᱟᱜ ᱢᱤᱫ ᱫᱤᱱ ᱡᱟᱯᱟᱲ ᱥᱮᱴᱮᱨᱚᱜ ᱜᱮᱭᱟ᱾ ᱟᱨ ᱟᱵᱚᱣᱟᱜ ᱥᱚᱨᱮᱥ ᱯᱟᱹᱨᱥᱤ ᱥᱚᱨᱮᱥ ᱨᱮᱜᱮ ᱛᱟᱦᱮᱱᱟ, ᱟᱨ ᱟᱵᱚᱣᱟᱜ ᱡᱤᱣᱤ, ᱡᱟᱹᱛᱤ, ᱥᱟᱶᱛᱟ, ᱫᱷᱚᱨᱚᱢ ᱡᱚᱛᱚ ᱵᱟᱧᱪᱟᱣ ᱨᱮᱜᱮ ᱛᱟᱦᱮᱱᱟ᱾ ᱚᱱᱟ ᱥᱟᱶᱛᱮ ᱟᱵᱚᱣᱟᱜ ᱱᱚᱣᱟ ᱟᱠᱷᱲᱟ ᱠᱤᱱ ᱪᱟᱪᱞᱟᱣ ᱠᱮᱫ ᱟᱵᱚ ᱱᱚᱣᱟ ᱜᱟᱶᱛᱟ ᱨᱮᱱ ᱥᱩᱛᱨᱮᱛ ᱜᱚᱢᱠᱮ ᱢᱟᱱᱚᱛᱟᱱ ᱚᱨᱡᱩᱱ ᱯᱟᱨᱟᱱᱤᱠ ᱜᱚᱢᱠᱮ ᱛᱤᱠᱤᱱᱟᱜ, ᱟᱹᱠᱤᱱᱟᱜ ᱞᱟᱹᱱᱟᱹᱭ ᱨᱮᱱᱟᱜ ᱛᱟᱲ ᱟᱨ ᱞᱮᱛᱟᱲ ᱚᱠᱟ ᱞᱮᱠᱟ ᱱᱚᱰᱮ ᱠᱤᱱ ᱡᱚᱲᱟᱣ ᱫᱚᱦᱚ ᱠᱮᱜᱼᱟ, ᱩᱱᱠᱤᱱ ᱦᱚᱸ ᱟᱹᱰᱤ ᱜᱩᱱᱢᱟᱱ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱥᱟᱶᱛᱮ ᱱᱚᱰᱮ ᱡᱟᱦᱟᱸ ᱜᱮᱯᱮ ᱥᱮᱴᱮᱨ ᱟᱠᱟᱱ ᱛᱟᱵᱚᱱ, ᱱᱚᱣᱟ ᱩᱨᱜᱩᱢ ᱚᱲᱟᱜ ᱨᱮᱵᱚᱱ ᱫᱩᱲᱩᱵ ᱟᱠᱟᱱ, ᱡᱚᱛᱚ ᱜᱮ ᱥᱟᱨᱮᱲ ᱟᱠᱟ ᱢᱮᱱᱟᱜ ᱵᱚᱱᱟ, ᱢᱚᱱᱮ ᱡᱤᱣᱤ ᱨᱮ ᱚᱱᱟ ᱩᱭᱦᱟᱹᱨ ᱢᱮᱱᱟᱜ ᱜᱮᱭᱟ ᱯᱟᱞᱮ᱾ ᱥᱟᱹᱨᱤᱜᱮ ᱛᱮᱦᱮᱧ 100 ᱥᱮᱨᱢᱟ ᱨᱮᱱᱟᱜ ᱚᱞᱪᱤᱠᱤ ᱦᱩᱭ ᱟᱠᱟᱱ ᱨᱮᱦᱚᱸ, ᱟᱨᱦᱚᱸ ᱱᱚᱣᱟ ᱟᱹᱰᱤ ᱫᱤᱱ ᱟᱵᱚ ᱟᱹᱰᱤ ᱥᱟᱺᱜᱤᱧ ᱤᱫᱤ ᱨᱮᱱᱟᱜ ᱢᱮᱱᱟᱜᱼᱟ᱾ ᱟᱨ ᱵᱟᱝᱠᱷᱟᱱ ᱚᱠᱛᱚ ᱥᱮᱴᱮᱨᱚᱜᱼᱟ, ᱦᱟᱯᱮᱱ ᱫᱤᱱ ᱨᱮ ᱟᱵᱚᱨᱮᱱ ᱠᱚ ᱦᱚᱱ ᱜᱟᱬᱟ ᱠᱚ ᱱᱚᱣᱟ ᱨᱮᱱᱟᱜ ᱫᱟᱹᱭᱠᱟᱹ ᱵᱟᱠᱚ ᱧᱟᱢ ᱫᱟᱲᱮᱭᱟᱜᱼᱟ᱾ ᱱᱟᱜᱟᱢ ᱨᱮ ᱟᱵᱚ ᱟᱹᱰᱤᱜᱟᱱ ᱠᱟᱛᱷᱟ ᱡᱮᱞᱮᱠᱟ ᱱᱤᱛᱚᱜ ᱱᱟᱜᱟᱢ ᱯᱩᱛᱷᱤ ᱨᱮ ᱵᱟᱹᱱᱩᱜ ᱟᱱ ᱞᱮᱠᱟ, ᱟᱫ ᱟᱠᱟᱱ ᱞᱮᱠᱟ ᱢᱤᱫ ᱫᱤᱱ ᱟᱵᱚ ᱡᱮᱢᱚᱱ ᱟᱞᱚᱵᱚᱱ ᱟᱫᱚᱜ ᱢᱟ, ᱚᱱᱟ ᱠᱷᱟᱹᱛᱤᱨ ᱜᱮ ᱛᱮᱦᱮᱧ ᱱᱚᱣᱟ ᱨᱤᱪᱤᱴ ᱢᱚᱱᱮᱛᱮ ᱱᱚᱰᱮ ᱵᱚᱱ ᱡᱟᱣᱨᱟ ᱟᱠᱟᱱᱟ᱾ ᱟᱨ ᱚᱱᱟ ᱛᱮᱜᱮ ᱛᱮᱦᱮᱧ ᱵᱚᱱ ᱢᱮᱱᱟ, ᱱᱩᱠᱩ ᱟᱵᱚᱨᱮᱱ ᱠᱚ ᱚᱞ ᱜᱩᱨᱩ ᱠᱚ ᱟᱨ ᱫᱷᱚᱨᱚᱢ ᱜᱩᱨᱩ ᱠᱚ, ᱩᱱᱠᱩ ᱛᱮᱦᱮᱧ ᱟᱵᱚ ᱛᱷᱩᱢ ᱠᱚ ᱮᱢᱟ ᱵᱚᱱ ᱢᱟ, ᱱᱚᱣᱟ ᱟᱠᱚᱣᱟᱜ ᱠᱩᱠᱢᱩ ᱟᱨ ᱱᱚᱣᱟ ᱛᱟᱲᱟᱢ ᱰᱟᱦᱟᱨ ᱟᱨᱦᱚᱸ ᱚᱱᱠᱟ ᱜᱮ ᱡᱤᱭᱟᱹᱲ ᱛᱟᱦᱮᱸ ᱠᱚᱜ ᱢᱟ᱾ ᱡᱚᱦᱟᱨ᱾